ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱥᱚᱛᱤᱥ ᱨᱚᱭ ᱢᱩᱨᱢᱩ ᱟᱨ ᱥᱟᱶᱛᱮᱱ ᱠᱚ ᱥᱟᱯᱲᱟᱣ ᱛᱮᱱᱟᱜ ᱯᱚᱨᱚᱵᱽ ᱥᱮᱨᱮᱧ᱾ ᱥᱮᱨᱮᱧ ᱨᱮᱫᱚ ᱪᱩᱲᱟᱢᱩᱱᱤ ᱢᱩᱨᱢᱩ ᱟᱨ ᱞᱚᱠᱠᱷᱤᱢᱩᱱᱤ ᱢᱩᱨᱢᱩ᱾ ᱥᱚᱛᱤᱥ ᱨᱚᱭ ᱢᱩᱨᱢᱩ ᱟᱨ ᱥᱟᱶᱛᱮᱱ ᱠᱚ ᱥᱟᱯᱲᱟᱣ ᱛᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱢᱩᱨᱢᱩ ᱟᱨ ᱞᱚᱠᱠᱷᱤᱢᱚᱱᱤ ᱢᱩᱨᱢᱩ᱾ ᱱᱤᱛᱚᱜ ᱜᱟᱯᱟᱱ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱵᱩᱞᱵᱩᱞᱤ ᱦᱟᱸᱥᱫᱟ ᱟᱨ ᱥᱟᱶᱛᱮᱱ ᱠᱚᱣᱟᱜ ᱫᱚᱝ ᱥᱮᱨᱮᱧ ᱟᱨ ᱟᱸᱡᱚᱢᱚᱜᱼᱟ ᱟᱸᱡᱚᱢᱤᱭᱟᱹ ᱟᱠᱷᱲᱟ᱾ ᱟᱨᱛᱤ ᱨᱮᱫᱚ ᱠᱤᱱ ᱛᱟᱦᱮᱱᱟ ᱯᱚᱨᱤᱢᱚᱞ ᱦᱮᱢᱵᱽᱨᱚᱢ ᱟᱨ ᱥᱤᱛᱟᱨᱟᱢ ᱵᱟᱥᱠᱮ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱱᱤᱛᱚᱜ ᱫᱚ ᱠᱷᱚᱵᱚᱨ᱾ ᱯᱟᱨᱞᱟᱢᱮᱱᱴ ᱢᱮᱱᱮᱫ ᱥᱚᱝᱥᱚᱫ ᱨᱮᱭᱟᱜ ᱨᱟᱵᱟᱝ ᱢᱟᱦᱟ ᱨᱮ ᱫᱩᱯᱲᱩᱵ ᱱᱟᱯᱟᱭ ᱛᱮ ᱪᱟᱜ ᱪᱟᱞᱟᱣ ᱫᱤᱥᱟᱹ ᱞᱳᱠᱥᱚᱵᱷᱟ ᱨᱤᱱᱤᱡ ᱥᱯᱤᱠᱟᱨ ᱢᱟᱱᱚᱛᱟᱱ ᱳᱢ ᱵᱤᱲᱞᱟ ᱛᱮᱦᱮᱧ ᱱᱟᱣᱟ ᱫᱤᱞᱞᱤ ᱨᱮ ᱡᱷᱚᱛᱚᱢ ᱨᱟᱡᱽᱟᱹᱨᱤ ᱫᱚᱞ ᱠᱚ ᱟᱛᱮ ᱢᱤᱫ ᱫᱩᱯᱲᱩᱵ ᱮ ᱰᱟᱠᱮ ᱟᱠᱟᱫᱟ᱾ ᱢᱮᱱ ᱛᱚᱨᱟ ᱜᱟᱱᱚᱜᱼᱟ, ᱢᱮᱭᱟᱝ ᱢᱮᱱᱮ ᱚᱛᱮ ᱢᱟᱦᱟ ᱦᱤᱞᱚᱜ ᱠᱷᱚᱱ ᱥᱚᱝᱥᱚᱫ ᱨᱮᱭᱟᱜ ᱨᱟᱵᱟᱝ ᱢᱟᱦᱟ ᱨᱮ ᱫᱩᱯᱲᱩᱵ ᱫᱚ ᱮᱛᱚᱦᱚᱵᱚᱜᱼᱟ ᱟᱨ ᱛᱚᱸᱜᱮ ᱛᱟᱦᱮᱱᱟ ᱫᱟᱨᱟᱠᱟᱱ ᱰᱤᱥᱮᱢᱵᱚᱨ ᱪᱟᱸᱫᱚ ᱨᱮᱭᱟᱜ 13 ᱢᱟᱹᱦᱤᱛ ᱦᱟᱹᱵᱤᱡ᱾ ᱱᱚᱛᱮ ᱯᱚᱱᱚᱛ ᱢᱟᱰᱮ ᱨᱤᱱᱤᱡ ᱥᱯᱤᱠᱟᱨ ᱟᱨ ᱥᱚᱦᱮᱫ ᱫᱤᱥᱚᱢ ᱜᱚᱢᱠᱮ ᱢᱟᱱᱚᱛᱟᱱ ᱮᱢ ᱵᱮᱝᱠᱟᱭᱟ ᱱᱟᱭᱰᱩ ᱥᱚᱝᱥᱚᱫ ᱨᱮᱭᱟᱜ ᱨᱟᱵᱟᱝ ᱢᱟᱦᱟ ᱨᱮ ᱫᱩᱯᱲᱩᱵ ᱱᱟᱯᱟᱭ ᱛᱮ ᱪᱟᱜ ᱪᱟᱞᱟᱣ ᱞᱟᱹᱜᱤᱫ ᱜᱟᱯᱟ ᱡᱷᱚᱛᱚᱢ ᱨᱟᱡᱽᱟᱹᱨᱤ ᱫᱚᱞ ᱠᱚ ᱟᱛᱮ ᱫᱩᱯᱲᱩᱵ ᱮ ᱰᱟᱠᱮ ᱟᱠᱟᱫᱟ᱾ ᱠᱮᱱᱫᱨᱤᱭᱚ ᱥᱚᱨᱠᱟᱨ ᱫᱚ ᱵᱷᱟᱨᱚᱛᱤᱭᱚ ᱩᱨᱱᱤ ᱚᱛ ᱦᱟᱥᱟ ᱟᱹᱨᱤ 1927 ᱥᱩᱫᱷᱟᱹᱨ ᱞᱟᱹᱜᱤᱫ ᱡᱟᱦᱟᱸ ᱠᱷᱚᱥᱲᱟ ᱥᱟᱠᱟᱢ ᱮ ᱛᱮᱭᱟᱨ ᱞᱮᱫᱼᱟ, ᱚᱱᱟ ᱫᱚᱭ ᱯᱨᱚᱛᱛᱟᱦᱟᱨ ᱢᱮᱱᱮ ᱛᱷᱩᱠᱟᱹᱢ ᱫᱚᱦᱚ ᱠᱟᱫᱟ᱾ ᱦᱚᱞᱟ ᱱᱟᱣᱟ ᱫᱤᱞᱞᱤ ᱨᱮ ᱠᱮᱱᱫᱨᱤᱭᱚ ᱩᱨᱱᱤ ᱰᱤᱯᱟᱹᱴ ᱨᱤᱱᱤᱡ ᱢᱚᱱᱛᱨᱤ ᱢᱟᱱᱚᱛᱟᱱ ᱯᱨᱚᱠᱟᱥ ᱡᱟᱵᱷᱨᱮᱠᱚᱨ ᱨᱮ ᱠᱷᱚᱵᱚᱨᱤᱭᱟᱹ ᱠᱚᱴᱷᱮᱱ ᱮ ᱥᱚᱫᱚᱨ ᱟᱠᱟᱫᱟ ᱡᱮ ᱠᱮᱱᱫᱨᱤᱭᱚ ᱥᱚᱨᱠᱟᱨ ᱫᱚ ᱟᱹᱫᱤᱵᱟᱹᱥᱤ ᱢᱟᱹᱱᱢᱤ ᱠᱚᱣᱟᱜ ᱮᱴᱠᱮᱴᱚᱬᱮ ᱟᱞᱚ ᱦᱩᱭᱩᱜ, ᱚᱱᱟ ᱜᱮᱭ ᱠᱷᱚᱡᱟ ᱟᱨ ᱵᱤᱨ ᱯᱟᱠᱟᱲ ᱮᱞᱟᱠᱟ ᱨᱮᱠᱚ ᱜᱤᱨᱟᱹᱵᱟᱥ ᱟᱠᱟᱱ ᱢᱟᱹᱱᱢᱤ ᱠᱚᱣᱟᱜ ᱵᱷᱟᱹᱞᱟᱹᱭ ᱞᱟᱹᱜᱤᱫ ᱥᱚᱨᱠᱟᱨ ᱫᱚ ᱥᱟᱨᱟ ᱜᱷᱟᱹᱲᱤ ᱛᱮᱭᱟᱨ ᱢᱮᱱᱟᱭᱟ ᱢᱮᱱᱛᱮ ᱦᱚᱸ ᱢᱟᱱᱚᱛᱟᱱ ᱡᱟᱵᱽᱨᱮᱠᱚᱨ ᱮ ᱥᱚᱫᱚᱨ ᱟᱠᱟᱫᱟ᱾ ᱱᱟᱣᱟ ᱫᱤᱞᱞᱤ ᱨᱮ ᱛᱮᱦᱮᱧ ᱠᱷᱚᱱ ᱡᱟᱹᱛᱤᱭᱟᱹᱨᱤ ᱟᱹᱫᱤᱵᱟᱹᱥᱤ ᱯᱚᱨᱚᱵᱽ ᱟᱹᱫᱤ ᱢᱚᱦᱳᱛᱥᱚᱵᱽ ᱮᱛᱚᱦᱚᱵᱚᱜ ᱠᱟᱱᱟ᱾ ᱠᱮᱱᱫᱨᱤᱭᱚ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱫᱤᱞᱞᱤ ᱦᱟᱴ ᱨᱮ ᱛᱮᱦᱮᱧ ᱱᱚᱣᱟ ᱡᱟᱹᱛᱤᱭᱟᱹᱨᱤ ᱟᱹᱫᱤᱵᱟᱹᱥᱤ ᱯᱚᱨᱚᱵᱽ ᱨᱮᱭᱟᱜ ᱮ ᱩᱰᱷᱟᱹᱣ ᱥᱟᱹᱜᱩᱱᱟ ᱟᱨ ᱠᱮᱱᱫᱨᱤᱭᱚ ᱵᱮᱼᱞᱟᱦᱟᱱᱛᱤ ᱜᱟᱛᱟᱠ ᱥᱟᱛᱟᱢ ᱨᱤᱱᱤᱡ ᱢᱚᱱᱛᱨᱤ ᱢᱟᱱᱚᱛᱟᱱ ᱚᱨᱡᱩᱱ ᱢᱩᱱᱰᱟ ᱛᱮᱦᱮᱧᱟᱜ ᱱᱚᱣᱟ ᱩᱰᱷᱟᱹᱣ ᱟᱠᱷᱲᱟ ᱨᱤᱱᱤᱡ ᱯᱟᱨᱥᱮᱛ ᱞᱮᱠᱟᱛᱮ ᱥᱮᱴᱮᱨ ᱮ ᱛᱟᱦᱮᱱᱟ᱾ ᱵᱷᱟᱨᱚᱛ ᱫᱤᱥᱚᱢ ᱨᱮᱭᱟᱜ ᱞᱟᱫᱟᱠᱷ, ᱞᱮ, ᱡᱚᱢᱢᱩ ᱠᱟᱥᱢᱤᱨ, ᱫᱚᱠᱷᱤᱱ ᱛᱟᱢᱤᱞᱱᱟᱲᱩ, ᱯᱚᱪᱷᱤᱢ ᱜᱩᱡᱽᱨᱟᱴ, ᱱᱟᱜᱟᱞᱮᱱᱰ, ᱥᱤᱠᱤᱢ ᱮᱢᱟᱱ ᱯᱚᱱᱚᱛ ᱠᱚᱨᱮᱱ ᱟᱹᱫᱤᱵᱟᱹᱥᱤ ᱠᱟᱹᱨᱤᱜᱚᱞ ᱠᱚᱣᱟᱜ ᱟᱭᱢᱟ ᱜᱚᱴᱟᱝ ᱵᱮᱱᱟᱣ ᱥᱟᱢᱚᱜᱨᱤ ᱱᱚᱣᱟ ᱯᱚᱨᱚᱵᱽ ᱨᱮ ᱩᱱᱩᱫᱩᱜ ᱨᱮᱭᱟᱜ ᱵᱚᱱᱫᱮᱡ ᱦᱚᱸ ᱛᱟᱦᱮᱱ ᱠᱟᱱᱟ ᱢᱮᱱᱛᱮ ᱵᱟᱰᱟᱭ ᱟᱠᱟᱱᱟ᱾ ᱯᱨᱚᱫᱮᱥ ᱠᱚᱝᱜᱨᱮᱥᱟᱜ ᱥᱚᱫᱚᱨ ᱫᱚᱯᱛᱚᱨ ᱵᱤᱫᱷᱟᱱ ᱵᱷᱚᱵᱚᱱ ᱨᱮ ᱛᱮᱦᱮᱧ ᱵᱤᱡᱮᱯᱤ ᱥᱟᱵᱚᱴᱤᱭᱟᱹ ᱡᱩᱵᱚ ᱢᱳᱨᱪᱟ ᱠᱚᱣᱟᱜ ᱡᱟᱸᱜᱮ ᱡᱟᱨᱯᱟ ᱫᱟᱨᱟᱭ ᱛᱮ ᱩᱛᱛᱚᱨ ᱠᱳᱞᱠᱟᱛᱟ ᱵᱤᱫᱷᱟᱱ ᱵᱷᱚᱵᱚᱱ ᱴᱚᱴᱷᱟ ᱨᱮ ᱨᱟᱹᱜᱟᱹᱣᱟᱱ ᱯᱚᱨᱤᱥᱛᱷᱤᱛᱤ ᱥᱤᱨᱡᱟᱹᱣ ᱞᱮᱱᱟ᱾ ᱨᱟᱯᱷᱟᱞ ᱞᱟᱹᱲᱦᱟᱹᱭ ᱩᱰᱟᱹᱱ ᱜᱟᱹᱰᱤ ᱪᱩᱠᱛᱤ ᱫᱤᱥᱟᱹ ᱨᱟᱦᱩᱞ ᱜᱟᱱᱫᱷᱤᱭᱟᱜ ᱤᱠᱟᱹ ᱠᱷᱚᱡᱽ ᱨᱮᱭᱟᱜ ᱫᱟᱹᱵᱤ ᱛᱮ ᱠᱳᱞᱠᱟᱛᱟ ᱨᱮᱭᱟᱜ ᱢᱚᱣᱞᱟᱞᱤ ᱠᱷᱚᱱ ᱵᱤᱫᱷᱟᱱ ᱵᱷᱚᱵᱚᱱ ᱦᱟᱹᱵᱤᱡ ᱵᱤᱡᱮᱯᱤ ᱡᱩᱵᱚ ᱢᱳᱨᱪᱟ ᱨᱮᱱ ᱥᱟᱯᱚᱴᱤᱭᱟᱹ ᱠᱚ ᱨᱟᱹᱜᱟᱹᱣᱟᱱ ᱢᱤᱪᱷᱤᱞ ᱠᱚ ᱰᱟᱠᱮ ᱞᱮᱫ ᱟᱨ ᱨᱟᱦᱩᱞ ᱜᱟᱱᱫᱷᱤᱭᱟᱜ ᱢᱮᱲ ᱠᱚ ᱟᱛᱟᱨ ᱠᱮᱫ ᱨᱮ ᱚᱱᱟ ᱮᱞᱟᱠᱟ ᱨᱮ ᱨᱟᱹᱜᱟᱹᱣᱟᱱ ᱯᱚᱨᱤᱥᱛᱷᱤᱛᱤ ᱥᱤᱨᱡᱟᱹᱣ ᱞᱮᱱ ᱨᱮᱭᱟᱜ ᱠᱷᱚᱵᱚᱨ ᱧᱟᱢ ᱟᱠᱟᱱᱟ᱾ ᱦᱟᱫᱟᱲ ᱵᱷᱟᱱᱰᱚ ᱦᱚᱭ ᱵᱩᱞᱵᱩᱞᱟᱜ ᱫᱷᱟᱱᱫᱷᱟᱥᱮᱨ ᱛᱮ ᱠᱷᱩᱛᱤ ᱟᱠᱟᱱ ᱩᱛᱛᱚᱨ ᱟᱨ ᱫᱚᱠᱷᱤᱱ 24 ᱯᱚᱨᱜᱚᱱᱟ ᱡᱮᱞᱟ ᱥᱟᱸᱜᱷᱟᱨ ᱛᱮ ᱦᱮᱡ ᱟᱠᱟᱱ ᱠᱚ ᱠᱮᱱᱫᱨᱤᱭᱚ ᱥᱚᱨᱠᱟᱨᱟᱜ ᱯᱨᱚᱛᱤᱱᱤᱫᱷᱤ ᱫᱚᱞ ᱫᱚ ᱛᱮᱦᱮᱧ ᱱᱚᱵᱟᱱᱱᱚ ᱨᱮ ᱯᱚᱱᱚᱛ ᱢᱩᱠᱷᱭᱟᱹ ᱥᱚᱪᱤᱵᱽ ᱢᱟᱱᱚᱛᱟᱱ ᱨᱟᱡᱤᱵᱽ ᱥᱤᱱᱦᱟ ᱥᱟᱶᱛᱮ ᱜᱟᱞᱢᱟᱨᱟᱣ ᱨᱮᱠᱚ ᱥᱮᱞᱮᱫ ᱟᱠᱟᱱᱟ᱾ ᱱᱚᱵᱟᱱᱱᱚ ᱨᱮ ᱛᱮᱦᱮᱧᱟᱜ ᱚᱱᱟ ᱫᱩᱯᱲᱩᱵ ᱨᱮ ᱠᱮᱱᱫᱨᱤᱭᱚ ᱥᱚᱨᱟᱥᱴᱨᱚ ᱰᱤᱯᱟᱨᱴ ᱨᱤᱱᱤᱡ ᱥᱚᱦᱮᱫ ᱥᱚᱪᱤᱵᱽ ᱢᱟᱱᱚᱛᱟᱱ ᱠᱮ ᱵᱤ ᱥᱤᱝ, ᱠᱟᱹᱣᱰᱤ ᱠᱷᱚᱨᱪᱟ ᱵᱚᱨᱟᱫᱽᱫᱚ ᱰᱤᱯᱟᱨᱴ ᱨᱤᱱᱤᱡ ᱥᱚᱦᱮᱫ ᱢᱩᱠᱷᱭᱟᱹ ᱢᱟᱱᱚᱛᱟᱱ ᱥᱩᱢᱤᱛ ᱟᱜᱚᱨᱣᱟᱞ, ᱠᱮᱱᱫᱨᱤᱭᱚ ᱪᱟᱥ ᱟᱨ ᱪᱟᱹᱥᱤ ᱵᱷᱟᱹᱞᱟᱹᱭ ᱰᱤᱯᱟᱨᱴ ᱨᱤᱱᱤᱡ ᱢᱩᱠᱷᱭᱟᱹ ᱢᱟᱱᱚᱛᱟᱱ ᱱᱚᱨᱮᱱᱫᱨᱚ ᱠᱩᱢᱟᱨ ᱮᱢᱟᱱ ᱥᱮᱴᱮᱨ ᱢᱮᱱᱟᱜ ᱠᱚᱣᱟ᱾ ᱱᱚᱛᱮ ᱵᱩᱞᱵᱩᱞ ᱦᱟᱫᱟᱲ ᱵᱷᱟᱱᱰᱚ ᱫᱟᱜ ᱛᱮ ᱯᱚᱱᱚᱛ ᱨᱮ ᱱᱤᱛ ᱦᱟᱹᱵᱤᱡ 14 ᱡᱚᱱᱟ ᱠᱚ ᱜᱚᱡ ᱟᱠᱟᱱᱟ᱾ ᱯᱚᱱᱚᱛ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱦᱮᱞᱤᱠᱮᱯᱴᱟᱨ ᱛᱮ ᱵᱩᱞᱵᱩᱞ ᱫᱷᱟᱱᱫᱷᱟᱥᱮᱨ ᱮᱞᱟᱠᱟ ᱧᱮᱞ ᱥᱟᱸᱜᱷᱟᱨ ᱛᱟᱭᱚᱢ ᱮ ᱥᱚᱫᱚᱨ ᱟᱠᱟᱫᱟ ᱡᱮ ᱟᱭ ᱩᱢᱟᱹᱱ 15 ᱞᱟᱠᱷ ᱦᱮᱠᱴᱚᱨ ᱚᱛ ᱦᱟᱥᱟ ᱨᱮᱭᱟᱜ ᱪᱟᱥ ᱫᱩᱨᱤᱵᱽ ᱠᱚ ᱠᱷᱚᱛᱤ ᱟᱠᱟᱱᱟ ᱟᱨ 6 ᱞᱟᱠᱷ ᱢᱟᱹᱱᱢᱤᱭᱟᱜ ᱟᱭᱢᱟ ᱞᱮᱠᱟᱱ ᱠᱷᱚᱛᱤ ᱥᱟᱶᱛᱮ 5 ᱞᱟᱠᱷ ᱠᱷᱚᱱ ᱦᱚᱸ ᱡᱟᱹᱥᱛᱤ ᱚᱲᱟᱜ ᱫᱩᱣᱟᱹᱨ ᱫᱚ ᱨᱟᱹᱯᱩᱫ ᱧᱩᱨᱩ ᱟᱠᱟᱱᱟ᱾ ᱵᱩᱞᱵᱩᱞ ᱦᱟᱫᱟᱲ ᱵᱷᱟᱱᱰᱳ ᱦᱚᱭᱛᱮ ᱞᱮᱠᱷᱟ ᱢᱳᱴ ᱠᱷᱩᱛᱤ ᱟᱠᱟᱱ ᱨᱮᱭᱟᱜ ᱞᱮᱠᱷᱟ ᱡᱚᱠᱷᱟ ᱫᱚ 50,000 ᱠᱟᱨᱳᱲ ᱴᱟᱠᱟᱭ ᱯᱟᱨᱚᱢᱟ ᱢᱮᱱᱛᱮ ᱦᱚᱸ ᱢᱟᱱᱚᱛᱤᱭᱟᱹ ᱢᱩᱠᱷᱭᱚ ᱢᱚᱱᱛᱨᱤᱭ ᱥᱚᱫᱚᱨ ᱟᱠᱟᱫᱟ᱾ ᱱᱚᱛᱮ ᱯᱚᱪᱷᱤᱢ ᱵᱟᱝᱞᱟ ᱯᱚᱱᱚᱛ ᱥᱚᱨᱠᱟᱨ ᱯᱟᱦᱴᱟ ᱠᱷᱚᱱ ᱫᱷᱟᱱᱫᱷᱟᱥᱮ ᱴᱚᱴᱷᱟ ᱨᱮ ᱛᱨᱟᱱ ᱜᱚᱲᱚ ᱥᱚᱯᱚᱦᱚᱫ ᱮᱢ ᱪᱟᱞ ᱞᱟᱹᱜᱤᱫ ᱯᱮ ᱜᱚᱴᱟᱝ ᱡᱮᱞᱟ ᱨᱮ ᱴᱟᱥᱠ ᱯᱷᱳᱨᱥ ᱵᱮᱨᱮᱫ ᱟᱠᱟᱱᱟ ᱢᱮᱱᱛᱮ ᱦᱚᱸ ᱢᱟᱱᱚᱛᱤᱭᱟᱹ ᱵᱮᱱᱟᱨᱡᱤᱭ ᱥᱚᱫᱚᱨ ᱟᱠᱟᱫᱟ᱾ ᱟᱭᱢᱟ ᱜᱚᱴᱟᱝ ᱢᱟᱢᱞᱟ ᱠᱚᱨᱮ ᱡᱚᱯᱲᱟᱣ ᱦᱮᱱᱟᱜ ᱟᱱ ᱵᱤᱫᱮᱥ ᱨᱮᱱ ᱠᱟᱹᱭᱫᱷᱤ ᱠᱚ ᱫᱚᱦᱚ ᱞᱟᱹᱜᱤᱫ ᱯᱚᱱᱚᱛ ᱨᱮ ᱵᱟᱨ ᱜᱚᱴᱟᱝ ᱱᱟᱣᱟᱱ ᱡᱤᱦᱚᱞ ᱠᱷᱟᱱᱟ ᱛᱮᱭᱟᱨ ᱦᱩᱭᱩᱜᱼᱟ ᱢᱮᱱᱛᱮ ᱯᱚᱱᱚᱛ ᱡᱤᱦᱚᱞ ᱰᱤᱯᱟᱹᱴ ᱨᱤᱱᱤᱡ ᱢᱚᱱᱛᱨᱤ ᱢᱟᱱᱚᱛᱟᱱ ᱩᱡᱡᱚᱞ ᱵᱤᱥᱥᱟᱥ ᱮ ᱥᱚᱫᱚᱨ ᱟᱠᱟᱫᱟ᱾ ᱤᱱᱟᱹ ᱵᱟᱠᱷᱨᱟ ᱠᱳᱞᱠᱟᱛᱟ ᱨᱮᱭᱟᱜ ᱱᱤᱭᱩ ᱴᱟᱣᱩᱱ ᱨᱮ ᱚᱛ ᱦᱟᱥᱟ ᱦᱚᱸ ᱵᱚᱨᱟᱫᱫᱚ ᱟᱠᱟᱱᱟ᱾ ᱟᱨ ᱱᱟᱣᱟᱱ ᱡᱤᱦᱚᱞ ᱠᱷᱟᱱᱟ ᱛᱮᱭᱟᱨ ᱥᱟᱶᱛᱮ ᱡᱟᱹᱛᱤᱭᱟᱹᱨᱤ ᱱᱟᱜᱽᱨᱟᱦᱤᱭᱟᱹ ᱞᱤᱥᱴ ᱢᱮᱱᱮ NRC ᱨᱮᱭᱟᱜ ᱡᱟᱦᱟᱱ ᱥᱟᱹᱜᱟᱹᱭ ᱵᱟᱹᱱᱩᱜ ᱟᱱᱟ ᱢᱮᱱᱛᱮ ᱦᱚᱸ ᱢᱟᱱᱚᱛᱟᱱ ᱩᱡᱡᱚᱞ ᱵᱤᱥᱥᱟᱥ ᱥᱟᱯᱷᱟ ᱥᱟᱹᱯᱷᱤᱭ ᱥᱚᱫᱚᱨ ᱟᱠᱟᱫᱟ᱾ ᱠᱳᱞᱠᱟᱛᱟ ᱱᱟᱜᱟᱨ ᱢᱟᱰᱮᱨ ᱩᱛᱱᱟᱹᱣ ᱰᱤᱯᱟᱹᱴ ᱢᱮᱱᱮ KMDA ᱫᱟᱨᱟᱠᱟᱱ 22 ᱱᱚᱵᱷᱮᱢᱵᱚᱨ ᱠᱷᱚᱱ 3 ᱢᱟᱦᱟ ᱞᱟᱹᱜᱤᱫ ᱠᱳᱞᱠᱟᱛᱟ ᱨᱮᱭᱟᱜ ᱵᱤᱡᱚᱱ ᱥᱮᱛᱩ ᱡᱩᱛ ᱟᱹᱨᱩ ᱞᱟᱹᱜᱤᱫ ᱢᱤᱫ ᱵᱤᱰᱟᱹᱣ ᱟᱱᱟᱜ ᱠᱟᱹᱢᱤ ᱦᱚᱛᱮᱛᱮ ᱚᱱᱟ ᱪᱮᱛᱟᱱ ᱛᱮ ᱥᱟᱜᱟᱲᱚᱢ ᱪᱟᱜ ᱪᱟᱞᱟᱣ ᱯᱟᱱᱛᱷᱟ ᱛᱷᱩᱠᱟᱹᱢ ᱫᱚᱦᱚ ᱞᱟᱹᱜᱤᱫ ᱠᱳᱞᱠᱟᱛᱟ ᱯᱩᱞᱤᱥ ᱴᱷᱮᱱ ᱯᱨᱚᱥᱛᱟᱵ ᱮ ᱵᱷᱮᱡᱟᱣ ᱟᱠᱟᱫᱟ᱾ ᱢᱮᱱ ᱛᱚᱨᱟ ᱜᱟᱱᱚᱜᱼᱟ, ᱠᱳᱞᱠᱟᱛᱟ ᱢᱟᱡᱮᱨᱦᱟᱴ ᱵᱨᱤᱡᱽ ᱨᱟᱹᱯᱩᱫ ᱧᱩᱨᱩᱭᱮᱱ ᱨᱮᱭᱟᱜ ᱵᱮᱜᱷᱚᱴᱚᱲ ᱛᱟᱭᱚᱢ ᱠᱷᱚᱱ ᱯᱚᱱᱚᱛ ᱡᱟᱠᱟᱛ ᱨᱮᱭᱟᱜ ᱟᱭᱢᱟ ᱜᱚᱴᱟᱝ ᱱᱟᱥᱮ ᱨᱟᱹᱯᱩᱫ ᱟᱠᱟᱱ ᱯᱳᱦᱚᱞ ᱠᱚᱨᱮᱱᱟᱜ ᱛᱩᱱᱠᱷᱤ ᱵᱤᱰᱟᱹᱣ ᱠᱟᱛᱮ ᱧᱮᱞᱚᱜᱚᱜ ᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱟᱨᱟᱠᱟᱱ 24 ᱱᱚᱵᱷᱮᱢᱵᱚᱨ ᱥᱤᱸᱜᱮ ᱢᱟᱦᱟ ᱦᱤᱞᱳᱜ ᱟᱠᱟᱥᱵᱟᱱᱤ ᱟᱨ ᱫᱩᱨᱚᱫᱚᱨᱥᱚᱱ ᱛᱟᱞᱟᱛᱮ ᱢᱚᱱ ᱠᱤ ᱵᱟᱛ ᱢᱮᱱᱮ ᱟᱡᱟᱜ ᱢᱚᱱᱮ ᱨᱮᱭᱟᱜ ᱠᱟᱛᱷᱟ ᱫᱤᱥᱩᱣᱟᱹ ᱠᱚ ᱥᱟᱞᱟᱜ ᱮ ᱮᱯᱮᱢ ᱪᱟᱯᱟᱞᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱚᱱᱤᱞ ᱢᱟᱱᱰᱤ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱚᱱᱤᱞ ᱢᱟᱱᱰᱤ᱾ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟ ᱠᱚ ᱚᱱᱤᱞ ᱢᱟᱱᱰᱤ ᱟᱨ ᱥᱟᱶᱛᱮᱱ ᱠᱚ᱾ ᱥᱮᱨᱮᱧ ᱨᱮᱫᱚᱭ ᱛᱟᱦᱮᱸ ᱞᱮᱱᱟ ᱚᱱᱤᱞ ᱢᱟᱱᱰᱤ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱜᱟᱭᱟᱱ ᱜᱟᱞᱟᱝ ᱠᱟᱹᱦᱱᱤ, ᱫᱩᱞᱟᱹᱲ ᱢᱮᱱᱟᱜ ᱠᱷᱟᱱ ᱫᱩᱞᱟᱹᱲ ᱫᱚ ᱚᱠᱟᱨᱮ? ᱠᱟᱹᱦᱱᱤ ᱫᱚᱭ ᱞᱟᱹᱭ ᱮᱫᱟ ᱫᱤᱡᱚᱯᱚᱫᱚ ᱦᱟᱸᱥᱫᱟ᱾ ᱛᱮᱦᱮᱧ ᱫᱚ ᱯᱷᱟᱹᱜᱩᱱ ᱵᱚᱸᱜᱟ ᱨᱮᱭᱟᱜ ᱥᱟᱹᱜᱩᱱ ᱢᱟᱦᱟ᱾ ᱚᱱᱟᱛᱮ ᱟᱞᱮ ᱟᱹᱛᱩ ᱴᱩᱰᱩ ᱠᱚ ᱵᱟᱠᱷᱳᱞ ᱫᱚ ᱛᱩᱢᱫᱟᱹᱜ, ᱴᱟᱢᱟᱠ, ᱡᱷᱟᱹᱭ, ᱠᱚᱨᱛᱟᱞ, ᱜᱷᱚᱱᱴᱤ, ᱨᱮᱜᱽᱲᱟ ᱨᱮᱭᱟᱜ ᱨᱩ ᱟᱲᱟᱝ ᱥᱟᱶᱛᱮ ᱥᱮᱨᱮᱧ ᱨᱟᱦᱟᱛᱮ ᱟᱸᱫᱳᱲ ᱟᱠᱟᱱᱟ᱾ ᱠᱟᱛᱷᱟ ᱫᱚ ᱱᱚᱣᱟ, ᱨᱩᱜᱟᱹ ᱦᱟᱲᱟᱢ ᱨᱮᱱ ᱢᱟᱨᱟᱝ ᱠᱚᱲᱟ ᱨᱟᱡᱮᱱᱟᱜ ᱵᱟᱯᱞᱟ᱾ ᱨᱟᱡᱮᱱ ᱠᱚ ᱵᱟᱯᱞᱟ ᱟᱹᱜᱩᱣᱟᱭ ᱠᱟᱱᱟ ᱦᱮᱸᱥᱮᱞᱰᱤ ᱟᱹᱛᱩ ᱠᱷᱚᱱ ᱜᱩᱢᱫᱟᱹ ᱦᱚᱯᱚᱱ ᱮᱨᱟ ᱨᱟᱦᱞᱟ᱾ ᱨᱟᱦᱞᱟ ᱧᱮᱞ ᱡᱚᱝ ᱛᱮᱫᱚ ᱮᱠᱟᱞ ᱵᱟᱭ ᱱᱤᱠᱚᱢᱟ, ᱥᱤᱱᱟᱹᱢ ᱨᱟᱦᱞᱟ ᱨᱤᱢᱤᱞ ᱞᱮᱠᱟᱜᱮ᱾ ᱚᱱᱟᱛᱮ ᱨᱟᱡᱮᱱ ᱛᱟᱠᱚ ᱚᱲᱟᱜ ᱨᱮ ᱥᱮᱴᱮᱨ ᱟᱠᱟᱱ ᱱᱮᱣᱛᱟ ᱯᱮᱲᱟ, ᱟᱹᱛᱩ ᱯᱮᱲᱟ, ᱜᱟᱛᱮ ᱠᱚᱲᱟ, ᱥᱟᱱᱟᱢ ᱠᱚᱣᱟᱜ ᱢᱚᱱᱮ ᱨᱮᱜᱮ ᱟᱹᱰᱤ ᱨᱟᱹᱥᱠᱟᱹ᱾ ᱟᱨ ᱚᱱᱟ ᱨᱟᱹᱥᱠᱟᱹ ᱢᱟᱨᱚᱛ ᱞᱟᱹᱜᱤᱫ ᱛᱮᱜᱮ ᱟᱹᱰᱤ ᱟᱸᱴ ᱫᱚᱝ ᱮᱱᱮᱡ ᱠᱚ ᱪᱷᱩᱴᱟᱹᱣ ᱟᱠᱟᱱᱟ᱾ ᱛᱮᱦᱮᱧ ᱨᱟᱡᱮᱱᱟᱜ ᱵᱟᱯᱞᱟ ᱨᱮ ᱱᱩᱱᱟᱹᱜ ᱦᱚᱲ ᱠᱚ ᱨᱟᱹᱥᱠᱟᱹᱭᱮᱫᱟ, ᱟᱨ ᱱᱚᱝᱠᱟᱱ ᱚᱠᱛᱚ ᱨᱮ ᱨᱩᱯᱟᱹ ᱢᱟᱹᱭ ᱫᱚ ᱪᱮᱫᱟᱜ ᱟᱠᱚ ᱚᱲᱟᱜ ᱨᱮᱭᱟᱜ ᱠᱩᱰᱟᱹᱢ ᱯᱤᱸᱰᱟᱹ ᱨᱮ ᱫᱩᱲᱩᱵ ᱠᱟᱛᱮᱫ ᱩᱨᱩ ᱠᱩᱸᱰᱮᱞᱮ ᱨᱟᱨᱟᱜ ᱠᱟᱱᱟ? ᱨᱟᱡᱮᱱᱟᱜ ᱵᱟᱯᱞᱟ ᱨᱮ ᱛᱤᱱᱟᱹᱜ ᱫᱚᱝ ᱮᱱᱮᱡ ᱨᱮᱱᱟᱜ ᱨᱩ ᱨᱟᱣᱟᱜ ᱠᱟᱱᱟ, ᱩᱱᱟᱹᱜ ᱜᱮ ᱨᱩᱯᱟᱹᱣᱟᱜ ᱢᱮᱫ ᱫᱟᱜ ᱠᱚᱲᱟᱢ ᱪᱮᱛᱟᱱ ᱞᱤᱸᱜᱤᱱ ᱠᱟᱱᱟ᱾ ᱨᱟᱡᱮᱱᱟᱜ ᱵᱟᱯᱞᱟ ᱨᱮ ᱨᱟᱹᱥᱠᱟᱹ ᱨᱮᱱᱟᱜ ᱠᱟᱛᱷᱟ ᱠᱟᱱ ᱜᱮᱭᱟ, ᱢᱮᱱᱠᱷᱟᱱ ᱨᱩᱯᱟᱹ ᱢᱟᱹᱭᱟᱜ ᱢᱚᱱᱮ ᱨᱮ ᱩᱠᱩᱨᱟᱱ ᱚᱱᱟ ᱨᱟᱹᱥᱠᱟᱹ? ᱦᱮᱸ ᱮᱱᱛᱮᱫ, ᱪᱤᱠᱟᱹᱛᱮᱭ ᱨᱟᱹᱥᱠᱟᱹᱭᱟ? ᱢᱮᱫ ᱫᱟᱜ ᱜᱮᱛᱚ ᱞᱟᱦᱟᱜ ᱠᱟᱱ ᱛᱟᱭᱟ᱾ ᱠᱩᱰᱟᱹᱢ ᱯᱤᱸᱰᱟᱹ ᱨᱮ ᱫᱩᱲᱩᱵ ᱠᱟᱛᱮᱫ ᱨᱟᱡᱮᱱᱟᱜ ᱫᱚᱝ ᱮᱱᱮᱡ ᱨᱮᱱᱟᱜ ᱨᱩ ᱨᱟᱦᱟ ᱟᱸᱡᱚᱢ ᱟᱸᱡᱚᱢ ᱛᱮ ᱩᱭᱦᱟᱹᱨ ᱦᱮᱡ ᱟᱭ ᱠᱟᱱᱟ ᱛᱮᱦᱮᱧ ᱠᱷᱚᱱ ᱯᱟᱨᱚᱢ ᱟᱠᱟᱱ ᱵᱟᱨ ᱥᱮᱨᱢᱟ ᱢᱟᱲᱟᱝ ᱨᱮᱭᱟᱜ ᱠᱟᱛᱷᱟ᱾ ᱦᱮᱞᱠᱟᱣ ᱨᱟᱠᱟᱵ ᱟᱭ ᱠᱟᱱᱟ ᱩᱱ ᱚᱠᱛᱚ ᱨᱮᱭᱟᱜ ᱪᱤᱛᱟᱹᱨ ᱟᱭᱟᱜ ᱢᱮᱫ ᱥᱟᱢᱟᱝ ᱨᱮ᱾ ᱵᱟᱹᱭᱥᱟᱹᱠᱷ ᱵᱚᱸᱜᱟ, ᱛᱤᱠᱤᱱ ᱚᱠᱛᱚ, ᱱᱤᱡᱩᱢ ᱱᱤᱥᱩᱱ ᱟᱠᱟᱱᱟ ᱜᱚᱴᱟ ᱴᱟᱺᱰᱤ᱾ ᱚᱱᱠᱟᱱ ᱚᱠᱛᱚ ᱨᱮ ᱨᱩᱯᱟᱹ ᱢᱟᱹᱭ ᱦᱚᱸ ᱵᱟᱹᱨᱩ ᱥᱚᱠᱲᱟ ᱡᱷᱟᱨᱱᱟ ᱰᱟᱹᱰᱤ ᱨᱮ ᱮᱠᱞᱟ ᱜᱮᱭ ᱛᱩᱯᱩᱱ ᱠᱟᱱᱟ᱾ ᱟᱨ ᱱᱚᱛᱮ ᱩᱱᱩ ᱴᱩᱰᱩ ᱠᱚᱨᱮᱱ ᱨᱟᱡᱮᱱ ᱦᱚᱸ ᱵᱟᱝ ᱫᱚ ᱜᱟᱛᱮ ᱠᱚ ᱥᱟᱶᱛᱮ ᱛᱩᱯᱩᱱ ᱛᱮ ᱛᱟᱭᱚᱢ ᱞᱮᱱ, ᱵᱟᱝ ᱫᱚ ᱨᱩᱯᱟᱹ ᱢᱟᱹᱭ ᱜᱮᱭ ᱛᱟᱺᱜᱤ ᱛᱟᱲᱟᱜ ᱟᱠᱟᱣᱟᱫᱮ ᱛᱟᱦᱮᱸ ᱠᱟᱱ, ᱵᱟᱝ ᱫᱚ ᱪᱮᱫ᱾ ᱩᱱᱤ ᱦᱚᱸ ᱴᱷᱤᱠ ᱚᱱᱠᱟᱱ ᱚᱠᱛᱚ ᱨᱮᱜᱮ ᱵᱟᱹᱨᱩ ᱥᱚᱠᱲᱟ ᱡᱷᱟᱨᱱᱟ ᱰᱟᱹᱰᱤ ᱪᱮᱛᱟᱱ ᱞᱮᱯᱮ ᱰᱩᱝᱨᱤ ᱥᱮᱱ ᱠᱷᱚᱱ ᱯᱟᱛᱟ ᱨᱟᱦᱟᱛᱮ ᱜᱚᱞ ᱜᱚᱞ ᱛᱮᱭ ᱟᱬᱜᱚ ᱦᱤᱡᱩᱜ ᱠᱟᱱᱟ᱾ ᱦᱮᱸ ᱮᱱᱛᱮᱫ, ᱪᱮᱫᱟᱜ ᱵᱟᱭ ᱜᱚᱞᱟ? ᱛᱮᱦᱮᱧ ᱜᱟᱯᱟ ᱵᱟᱫ ᱢᱮᱭᱟᱝ ᱠᱷᱟᱱ ᱜᱮᱛᱚ ᱢᱟᱱ ᱫᱤᱥᱚᱢ ᱨᱮᱭᱟᱜ ᱧᱩᱛᱩᱢᱟᱱ ᱯᱟᱛᱟ, ᱯᱟᱹᱞᱩ ᱯᱟᱛᱟ ᱥᱮ ᱵᱚᱨᱚ ᱯᱟᱛᱟ᱾ ᱟᱨ ᱨᱩᱯᱟᱹ ᱢᱟᱹᱭ ᱦᱚᱸ ᱪᱮᱫᱟᱜ ᱵᱟᱭ ᱛᱟᱺᱜᱤ ᱛᱟᱲᱟᱜ ᱟᱭᱟ? ᱡᱟᱦᱟᱸ ᱛᱤᱱᱟᱹᱜ ᱪᱮᱦᱨᱟ ᱧᱩᱛᱩᱢ ᱛᱟᱭ, ᱩᱱᱟᱹᱜ ᱪᱮᱦᱨᱟ ᱱᱟᱭ ᱦᱚᱲ ᱦᱚᱸ᱾ ᱠᱩᱱᱟᱹᱢᱤ ᱪᱟᱸᱫᱚ ᱞᱮᱠᱟᱱ ᱜᱮᱛᱟᱭᱟ ᱢᱮᱫ ᱢᱩᱠᱷᱟᱹᱱ, ᱥᱟᱫᱚᱢ ᱪᱟᱣᱟᱨ ᱞᱮᱠᱟ ᱵᱚᱦᱚᱜ ᱩᱵ ᱛᱟᱭ ᱞᱤᱵᱚᱭ ᱞᱚᱵᱚᱭ, ᱩᱞ ᱵᱤᱞᱤ ᱦᱚᱲᱢᱚ ᱟᱨ ᱢᱤᱨᱩ ᱟᱲᱟᱝ ᱨᱚᱲ ᱦᱚᱸ ᱛᱟᱭ᱾ ᱮᱥᱮᱞ ᱩᱥᱩᱞ ᱠᱩᱲᱤ ᱜᱤᱫᱟᱹᱨ ᱟᱲᱟᱜ ᱥᱟᱠᱟᱢ ᱫᱟᱨᱮ ᱞᱮᱠᱟ ᱦᱟᱨᱟᱜ ᱠᱟᱱᱟᱭ ᱞᱮᱣᱮᱨ ᱠᱚᱫᱚᱨ᱾ ᱟᱨ ᱚᱱᱟ ᱛᱮᱜᱮ ᱛᱚ ᱯᱟᱞᱮᱱ ᱨᱟᱡᱮᱱ ᱦᱚᱸ ᱨᱩᱯᱟᱹ ᱛᱟᱺᱜᱤ ᱛᱟᱲᱟᱜ ᱨᱮ ᱱᱩᱱ ᱜᱷᱟᱹᱲᱤᱡ᱾ ᱛᱟᱲᱟᱢ ᱛᱟᱲᱟᱢ ᱛᱮ ᱨᱟᱡᱮᱱ ᱥᱮᱴᱮᱨ ᱮᱱᱟᱭ ᱨᱩᱯᱟᱹ ᱥᱩᱨ᱾ ᱢᱚᱪᱟ ᱨᱮ ᱥᱟᱨᱥᱟᱣ ᱞᱮᱱ ᱩᱞᱤ ᱫᱟᱜ ᱩᱫ ᱠᱟᱛᱮᱫ ᱟᱹᱰᱤ ᱫᱩᱞᱟᱹᱲ ᱟᱲᱟᱝ ᱛᱮᱭ ᱢᱮᱱ ᱠᱮᱫᱟ, ᱮᱭ, ᱨᱩᱯᱟᱹ ᱥᱮ ᱚᱠᱚᱭ? ᱦᱚᱲᱟᱜ ᱢᱚᱪᱟ ᱨᱮ ᱟᱭᱟᱜ ᱧᱩᱛᱩᱢ ᱛᱟᱨᱠᱚ ᱟᱸᱡᱚᱢ ᱠᱟᱛᱮ ᱨᱩᱯᱟᱹᱭ ᱪᱚᱢᱠᱟᱣ ᱜᱚᱫ ᱮᱱᱟ᱾ ᱢᱤᱫ ᱜᱷᱟᱹᱲᱤᱡ ᱛᱟᱭᱚᱢ ᱵᱮᱸᱜᱮᱫ ᱨᱟᱠᱟᱵ ᱠᱮᱫᱟᱭ ᱨᱟᱡᱮᱱᱟᱜ ᱢᱮᱫᱦᱟ ᱥᱮᱫ᱾ ᱢᱮᱫ ᱢᱮᱫ ᱠᱚᱯᱚᱭᱚᱜ ᱛᱟᱠᱚᱵᱟᱜᱤᱡ ᱮᱱ ᱛᱟᱹᱠᱤᱱ ᱠᱷᱟᱱ ᱢᱩᱞᱩᱡ ᱟᱛᱮᱫ ᱢᱮᱥᱠᱚᱫ ᱢᱟᱪᱷᱟ ᱞᱟᱸᱫᱟ ᱠᱮᱫᱟ᱾ ᱚᱱᱟ ᱥᱟᱶᱛᱮ ᱨᱟᱡᱮᱱ ᱦᱚᱸᱭ ᱞᱟᱸᱫᱟ ᱠᱮᱫᱟ᱾ ᱵᱟᱝ ᱫᱚᱭ ᱞᱟᱡᱟᱣᱮᱱ, ᱵᱟᱝ ᱫᱚ ᱪᱮᱫ, ᱵᱚᱦᱚᱜ ᱛᱤᱨᱩᱵ ᱠᱟᱛᱮ ᱞᱟᱡᱟᱣ ᱢᱮᱥᱟ ᱟᱲᱟᱝ ᱛᱮ ᱨᱩᱯᱟᱹᱭ ᱛᱮᱞᱟ ᱠᱮᱫᱟ, ᱦᱳᱭ ᱨᱟᱡᱮᱱ ᱫᱟ᱾ ᱨᱟᱡᱮᱱᱟᱜ ᱟᱹᱰᱤ ᱫᱤᱱ ᱨᱮᱱᱟᱜ ᱟᱸᱥ ᱯᱩᱨᱩᱱ ᱮᱱ ᱛᱟᱭᱟ᱾ ᱚᱱᱟᱛᱮ ᱛᱮᱦᱮᱧ ᱜᱮ ᱟᱭᱟᱜ ᱚᱱᱛᱚᱨ ᱨᱮᱭᱟᱜ ᱵᱩᱲᱦᱩ ᱵᱟᱵᱮᱨ ᱵᱟᱹᱭ ᱵᱟᱹᱭᱛᱮ ᱞᱟᱲᱟᱭ ᱪᱷᱩᱴᱟᱹᱣ ᱮᱱᱟ᱾ ᱨᱟᱡᱮᱱᱟᱜ ᱠᱟᱛᱷᱟ ᱠᱚ ᱟᱸᱡᱚᱢ ᱠᱟᱛᱮ ᱨᱩᱯᱟᱹ ᱯᱳᱭᱞᱳ ᱥᱮᱱ ᱫᱚ ᱵᱚᱦᱚᱜ ᱮ ᱦᱩᱛᱢᱟᱹ ᱞᱮᱫ ᱜᱮᱭᱟ, ᱢᱮᱱᱠᱷᱟᱱ ᱵᱟᱝ ᱫᱚ ᱵᱚᱦᱚᱜ ᱦᱩᱛᱢᱟᱹ ᱛᱮ ᱞᱟᱸᱜᱟᱭᱮᱱ, ᱵᱟᱝ ᱫᱚ ᱨᱟᱡᱮᱱᱟᱜ ᱦᱮᱲᱮᱢ ᱥᱤᱵᱤᱞ ᱜᱩᱲ ᱜᱚᱛᱚᱢ ᱠᱟᱛᱷᱟ ᱛᱮᱭ ᱵᱩᱞᱮᱱ, ᱵᱟᱝ ᱫᱚ ᱨᱩᱯᱟᱹ ᱦᱚᱸ ᱨᱟᱡᱮᱱᱟᱜ ᱢᱚᱪᱟ ᱠᱷᱚᱱ ᱱᱚᱣᱟ ᱠᱟᱛᱷᱟ ᱜᱮ ᱠᱚᱭᱚᱜ ᱦᱚᱨ ᱟᱠᱟᱫ ᱛᱟᱦᱮᱸ ᱠᱟᱱ, ᱵᱟᱝ ᱫᱚ ᱥᱤᱥᱤᱨᱡᱟᱹᱣᱤᱡᱟᱜ ᱥᱤᱨᱡᱚᱱ ᱟᱹᱨᱤ ᱜᱮ ᱱᱚᱝᱠᱟᱱ, ᱵᱟᱝ ᱫᱚ ᱪᱮᱫ᱾ ᱚᱱᱟᱛᱮ ᱨᱩᱯᱟᱹ ᱦᱚᱸ ᱱᱤᱛᱚᱜ ᱢᱟ ᱵᱚᱦᱚᱜ ᱰᱚᱵᱚᱜ ᱟᱛᱮᱫ ᱞᱟᱸᱫᱟ ᱟᱛᱮᱫ ᱜᱟᱞᱢᱟᱨᱟᱣ ᱮ ᱪᱷᱩᱴᱟᱹᱣ ᱮᱱᱟ᱾ ᱠᱟᱛᱷᱟ ᱨᱮᱠᱚ ᱢᱮᱱᱟ, ᱥᱮᱸᱜᱮᱞ ᱥᱩᱨ ᱨᱮ ᱜᱚᱛᱚᱢ ᱛᱟᱦᱮᱱ ᱠᱷᱟᱱ ᱫᱚ ᱪᱷᱮᱨᱚᱜ ᱜᱮᱭᱟ᱾ ᱴᱷᱤᱠ ᱚᱱᱠᱟ ᱜᱮ ᱨᱩᱯᱟᱹᱣᱟᱜ ᱠᱮᱴᱮᱡ ᱢᱚᱱᱮ ᱦᱚᱸ ᱨᱟᱡᱮᱱᱟᱜ ᱡᱩᱣᱟᱹᱱ ᱛᱟᱨᱟᱥ ᱫᱩᱞᱟᱹᱲ ᱠᱟᱛᱷᱟ ᱨᱮᱭᱟᱜ ᱮᱞᱟᱝ ᱛᱮ ᱚᱱᱟ ᱜᱚᱛᱚᱢ ᱞᱮᱠᱟ ᱵᱟᱹᱭ ᱵᱟᱹᱭ ᱛᱮ ᱪᱷᱮᱨ ᱮᱱᱛᱮ ᱞᱟᱛᱣᱟᱜ ᱢᱮᱥᱟᱭᱮᱱᱟᱭ ᱨᱟᱡᱮᱱ ᱥᱟᱶᱛᱮ᱾ ᱡᱟᱹᱞᱤ ᱩᱢᱮᱨ ᱠᱩᱲᱤ ᱜᱤᱫᱟᱹᱨ, ᱵᱟᱹᱲᱛᱤ ᱫᱚ ᱵᱟᱝ, ᱩᱢᱮᱨ ᱛᱟᱭ ᱫᱚ 17 ᱥᱮᱨᱢᱟ᱾ ᱚᱱᱟᱛᱮ ᱛᱟᱭᱚᱢ ᱢᱟᱲᱟᱝ ᱵᱟᱝ ᱩᱭᱦᱟᱹᱨ ᱠᱟᱛᱮᱫ ᱵᱟᱹᱨᱩ ᱥᱚᱠᱲᱟ ᱡᱷᱟᱨᱱᱟ ᱰᱟᱹᱰᱤ ᱨᱮ ᱡᱷᱳᱞ ᱜᱚᱫᱟ ᱠᱷᱮᱞ ᱠᱷᱮᱞ ᱛᱮᱜᱮ ᱯᱟᱹᱞᱩ ᱯᱟᱛᱟ ᱧᱮᱞ ᱪᱟᱞᱟᱜ ᱠᱟᱛᱷᱟ ᱜᱚᱴᱟ ᱠᱟᱛᱮᱫ ᱟᱯᱟᱱ ᱟᱹᱯᱤᱱ ᱚᱲᱟᱜ ᱠᱤᱱ ᱨᱩᱣᱟᱹᱲ ᱮᱱᱟ᱾ ᱧᱮᱞ ᱧᱮᱞᱛᱮ ᱟᱭᱢᱟ ᱫᱤᱱ ᱜᱮ ᱯᱚᱞᱚᱢ ᱮᱱᱟ᱾ ᱨᱟᱡᱮᱱ ᱛᱟᱠᱚᱣᱟᱜ ᱱᱤᱨᱚᱱ ᱪᱷᱩᱴᱤ ᱦᱚᱸ ᱪᱟᱵᱟᱭᱮᱱ ᱠᱷᱟᱱ ᱤᱥᱠᱩᱞ ᱠᱷᱩᱞᱟᱹᱣ ᱮᱱᱟ᱾ ᱛᱤᱥ ᱠᱚᱨᱮ ᱪᱚᱝ ᱨᱟᱡᱮᱱ ᱟᱨ ᱨᱩᱯᱟᱹ ᱠᱩᱰᱟᱹᱢ ᱫᱩᱞᱟᱹᱲ ᱨᱮᱠᱤᱱ ᱞᱟᱛᱣᱟᱜ ᱟᱠᱟᱱᱟ᱾ ᱚᱱᱟᱛᱮ ᱦᱳᱥᱴᱮᱞ ᱪᱟᱞᱟᱜ ᱢᱟᱲᱟᱝ ᱨᱟᱡᱮᱱ ᱨᱩᱯᱟᱹᱭ ᱵᱟᱲᱟᱭ ᱚᱪᱚ ᱠᱮᱫᱮᱭᱟ ᱟᱭᱟᱜ ᱦᱳᱥᱴᱮᱞ ᱪᱟᱞᱟᱜ ᱨᱮᱱᱟᱜ ᱠᱟᱛᱷᱟ᱾ ᱨᱟᱡᱮᱱᱟᱜ ᱦᱳᱥᱴᱮᱞ ᱪᱟᱞᱟᱜ ᱨᱮᱭᱟᱜ ᱠᱟᱛᱷᱟᱭ ᱟᱸᱡᱚᱢ ᱠᱮᱫ ᱠᱷᱟᱱ ᱥᱮᱨᱢᱟ ᱠᱷᱚᱱ ᱪᱮᱴᱮᱨ ᱧᱩᱨ ᱟᱫᱮ ᱞᱮᱠᱟᱭ ᱟᱴᱠᱟᱨ ᱠᱮᱫᱟ᱾ ᱨᱩᱯᱟᱹ ᱨᱟᱡᱮᱱᱟᱜ ᱠᱚᱲᱟᱢ ᱨᱮ ᱵᱚᱦᱚᱜ ᱫᱚᱦᱚ ᱠᱟᱛᱮᱫ ᱢᱮᱫ ᱫᱟᱜ ᱛᱮ ᱞᱚᱦᱚᱫ ᱠᱮᱫ ᱛᱟᱭᱟ ᱨᱟᱡᱮᱱᱟᱜ ᱠᱚᱲᱟᱢ᱾ ᱩᱱ ᱚᱠᱛᱚ ᱫᱚ ᱪᱮᱬᱮ ᱪᱤᱯᱨᱩᱫ ᱠᱚᱦᱚᱸ ᱨᱟᱡᱮᱱ ᱟᱨ ᱨᱩᱯᱟᱹ ᱧᱮᱞᱛᱮ ᱪᱮᱨᱚ ᱵᱮᱨᱚ ᱠᱚ ᱛᱷᱤᱨ ᱟᱠᱟᱱᱟ᱾ ᱱᱤᱡᱷᱩᱢ ᱱᱤᱥᱩᱱ ᱟᱠᱟᱱᱟ ᱞᱮᱯᱮ ᱰᱩᱝᱨᱤ᱾ ᱠᱷᱟᱹᱞᱤ ᱦᱚᱸ ᱞᱮᱯᱮ ᱰᱩᱝᱨᱤ ᱞᱟᱹᱯᱩᱜ ᱛᱟᱯᱚᱞ ᱠᱷᱚᱱ ᱜᱩᱨᱞᱟᱹᱣ ᱦᱤᱡᱩᱜ ᱠᱟᱱᱟ ᱨᱟᱡᱮᱱ ᱟᱨ ᱨᱩᱯᱟᱹ ᱢᱟᱹᱭᱟᱜ ᱚᱱᱛᱚᱨ ᱵᱷᱤᱛᱤᱨ ᱨᱮᱭᱟᱜ ᱫᱩᱞᱟᱹᱲ ᱛᱮ ᱜᱟᱜ ᱜᱟᱵᱟᱱ ᱠᱷᱟᱯᱟᱭ ᱠᱷᱚᱯᱚᱭ ᱜᱟᱞᱢᱟᱨᱟᱣ᱾ ᱩᱱ ᱚᱠᱛᱚ ᱫᱚ ᱡᱟᱹᱱᱤᱡ ᱵᱟᱹᱨᱩ ᱥᱚᱠᱲᱟ ᱡᱷᱟᱨᱱᱟ ᱰᱟᱹᱰᱤ ᱫᱟᱜ ᱞᱤᱸᱜᱤᱱ ᱦᱚᱸ ᱛᱷᱩᱠᱩᱢ ᱦᱟᱛᱟᱲ ᱞᱮᱱᱟ᱾ ᱱᱟᱪᱟᱨ ᱦᱟᱞᱚᱛ ᱨᱮ ᱫᱩᱠ ᱨᱮᱭᱟᱜ ᱟᱝᱜᱽᱨᱟ ᱦᱚᱵᱚᱨ ᱠᱟᱛᱮᱫ ᱨᱩᱯᱟᱹ ᱢᱟᱹᱭᱟᱜ ᱚᱱᱛᱚᱨ ᱨᱮ ᱟᱭᱢᱟ ᱞᱮᱠᱟᱱ ᱠᱩᱠᱞᱤ ᱛᱟᱠᱮᱨᱚᱜ ᱠᱟᱱᱟ᱾ ᱪᱟᱞᱟᱜ ᱠᱟᱱᱟᱭ, ᱛᱤᱥ ᱪᱚᱭ ᱦᱤᱡᱩᱜ᱾ ᱦᱮᱡ ᱠᱟᱛᱮᱫ ᱯᱟᱪᱷᱮ ᱵᱟᱭ ᱨᱚᱲᱟᱹᱧ, ᱯᱟᱪᱷᱮ ᱤᱧ ᱫᱚᱭ ᱦᱤᱲᱤᱧ ᱥᱟᱺᱜᱤᱧᱤᱧ᱾ ᱦᱳᱥᱴᱮᱞ ᱥᱮᱱ ᱠᱟᱛᱮ ᱯᱟᱪᱷᱮᱫ ᱟᱨᱦᱚᱸ ᱮᱴᱟᱜ ᱠᱩᱲᱤ ᱫᱩᱞᱟᱹᱲ ᱟᱠᱚ, ᱯᱟᱪᱷᱮᱫ᱾ ᱨᱟᱡᱮᱱᱟᱜ ᱦᱳᱥᱴᱮᱞ ᱪᱟᱞᱟᱜ ᱠᱟᱛᱷᱟ ᱢᱚᱱᱮᱛᱮ ᱵᱟᱛᱟᱣ ᱠᱮᱫ ᱨᱮᱦᱚᱸ ᱚᱱᱛᱚᱨ ᱛᱮᱫᱚ ᱵᱟᱭ ᱵᱟᱛᱟᱣ ᱫᱟᱲᱮᱭᱟᱜ ᱠᱟᱱ ᱛᱟᱦᱮᱸ ᱠᱟᱱᱟ᱾ ᱮᱱᱛᱮ ᱨᱮᱦᱚᱸ ᱦᱳᱥᱴᱮᱞ ᱪᱟᱞᱟᱜ ᱫᱚ ᱵᱟᱭ ᱟᱴᱚᱠ ᱞᱮᱫᱮᱭᱟ᱾ ᱨᱟᱹᱥᱠᱟᱹ ᱢᱚᱱᱮ ᱛᱮᱜᱮ ᱵᱤᱫᱟᱹᱭ ᱫᱚᱭ ᱮᱢᱟᱫᱮᱭᱟ᱾ ᱪᱟᱞᱟᱜ ᱢᱟᱲᱟᱝ ᱢᱤᱫᱴᱟᱝ ᱠᱟᱛᱷᱟ ᱜᱮ ᱢᱮᱛᱟᱫᱮᱭᱟ, "ᱞᱚᱜᱚᱱ ᱧᱚᱜ ᱦᱤᱡᱩᱜ ᱢᱮ᱾" ᱨᱟᱡᱮᱱ ᱦᱚᱸ ᱨᱩᱯᱟᱹᱣᱟᱜ ᱤᱱᱟᱹ ᱠᱟᱛᱷᱟ ᱞᱩᱛᱩᱨ ᱨᱮ ᱨᱮᱵᱮᱫ ᱠᱟᱛᱮ ᱜᱮ ᱦᱳᱥᱴᱮᱞ ᱛᱮᱭ ᱪᱟᱞᱟᱣ ᱮᱱᱟ᱾ ᱧᱮᱯᱮᱞ ᱫᱚ ᱵᱟᱝ ᱦᱩᱭᱩᱜ ᱛᱟᱹᱠᱤᱱ ᱨᱮᱦᱚᱸ ᱥᱟᱺᱜᱤᱧ ᱠᱷᱚᱱ ᱫᱚ ᱨᱚᱯᱚᱲ ᱫᱚ ᱦᱩᱭᱩᱜ ᱛᱟᱹᱠᱤᱱᱟ᱾ ᱪᱮᱫᱟᱜ ᱥᱮ ᱨᱩᱯᱟᱹ ᱢᱟᱹᱭ ᱦᱚᱸᱛᱚ ᱛᱩᱨᱩᱭ ᱠᱞᱟᱥ ᱦᱟᱹᱵᱤᱡ ᱫᱚᱭ ᱯᱟᱲᱦᱟᱣ ᱟᱠᱟᱫᱟ, ᱚᱱᱟᱛᱮ ᱵᱮᱣᱨᱟ ᱛᱟᱞᱟ ᱛᱮᱜᱮ ᱫᱚᱠᱤᱱ ᱨᱚᱯᱚᱲ ᱜᱮᱭᱟ᱾ ᱦᱳᱥᱴᱮᱞ ᱪᱟᱞᱟᱣ ᱠᱟᱛᱮ ᱨᱮᱦᱚᱸ ᱨᱟᱡᱮᱱ ᱥᱟᱨᱟ ᱜᱷᱟᱹᱲᱤ ᱨᱩᱯᱟᱹᱣᱟᱜ ᱠᱟᱛᱷᱟᱭ ᱜᱮ ᱜᱩᱱᱤ ᱵᱷᱟᱹᱵᱤᱜᱼᱟ᱾ ᱩᱭᱦᱟᱹᱨ ᱟᱭ ᱨᱩᱯᱟᱹᱣᱟᱜ ᱵᱟᱲᱮ ᱵᱟᱦᱟ ᱞᱩᱴᱤ ᱨᱮᱱᱟᱜ ᱢᱩᱞᱩᱡ ᱟᱛᱮᱫ ᱢᱮᱥᱠᱚᱡ ᱢᱟᱪᱷᱟ ᱞᱟᱸᱫᱟ, ᱠᱩᱱᱟᱹᱢᱤ ᱪᱟᱸᱫᱚ ᱢᱮᱫ ᱢᱩᱠᱷᱟᱹᱱ, ᱩᱞ ᱵᱤᱞᱤ ᱩᱨᱜᱩᱢ ᱦᱚᱲᱢᱚ᱾ ᱫᱤᱥᱟᱹᱭᱮᱫᱟᱭ ᱚᱲᱟᱜ ᱨᱮ ᱛᱟᱦᱮᱱ ᱚᱠᱛᱮ ᱨᱩᱯᱟᱹ ᱛᱟᱹᱠᱤᱱ ᱚᱠᱟ ᱞᱮᱠᱟ ᱡᱷᱟᱹᱞ ᱜᱚᱫᱟ ᱠᱷᱮᱞ ᱠᱷᱮᱞᱛᱮ ᱵᱟᱹᱨᱩ ᱥᱚᱠᱲᱟ ᱡᱷᱟᱨᱱᱟ ᱰᱟᱹᱰᱤ ᱫᱟᱜ ᱠᱤᱱ ᱞᱮᱥᱠᱮ ᱵᱚᱰᱚᱨᱮᱫ ᱛᱟᱦᱮᱸᱫ᱾ ᱢᱚᱱᱮ ᱡᱚᱝ ᱠᱟᱱᱟᱭ, ᱡᱟᱹᱱᱤᱡ ᱤᱧ ᱵᱟᱹᱱᱩᱧ ᱛᱮ ᱱᱤᱛᱚᱜ ᱫᱚ ᱞᱮᱯᱮ ᱰᱩᱝᱨᱤ ᱞᱟᱹᱯᱩᱜ ᱛᱟᱯᱚᱞ ᱮᱠᱞᱟ ᱜᱮ ᱟᱴᱠᱟᱨ ᱮᱫᱟ᱾ ᱤᱧ ᱡᱚᱠᱷᱚᱱ ᱚᱲᱟᱜ ᱨᱤᱧ ᱛᱟᱦᱮᱸ ᱠᱟᱱᱟ, ᱩᱱᱫᱚ ᱚᱱᱟ ᱞᱟᱹᱯᱩᱜ ᱛᱟᱯᱚᱞ ᱨᱮᱜᱮᱞᱤᱧ ᱟᱸᱜᱟ ᱟᱹᱭᱩᱵ ᱮᱫ ᱛᱟᱦᱮᱸ ᱠᱟᱱ᱾ ᱱᱮᱛᱟᱨ ᱫᱚ ᱡᱟᱹᱱᱤᱡ ᱨᱩᱯᱟᱹ ᱢᱟᱹᱭ ᱦᱚᱸ ᱟᱸᱫᱟ ᱛᱮᱦᱚᱸ ᱞᱟᱹᱯᱩᱜ ᱛᱟᱯᱚᱞ ᱥᱮᱱ ᱵᱟᱭ ᱥᱮᱱᱚᱜ ᱠᱟᱱᱟ᱾ ᱱᱚᱣᱟ ᱠᱚ ᱠᱟᱛᱷᱟ ᱡᱚᱠᱷᱚᱱ ᱨᱟᱡᱮᱱᱟᱜ ᱢᱚᱱᱮᱨᱮ ᱩᱭᱦᱟᱹᱨ ᱦᱤᱡᱩᱜᱼᱟ, ᱩᱱᱫᱚ ᱦᱳᱥᱴᱮᱞ ᱠᱷᱚᱱ ᱚᱲᱟᱜ ᱦᱤᱡᱩᱜ ᱜᱮ ᱥᱟᱱᱟᱭᱮᱭᱟ᱾ ᱢᱮᱱᱠᱷᱟᱱ ᱪᱤᱠᱟᱹᱛᱮ ᱦᱤᱡᱩᱜᱼᱟ? ᱱᱮᱥ ᱜᱮᱛᱚ ᱩᱪᱪᱚ ᱢᱟᱫᱽᱫᱷᱚᱢᱤᱠ ᱵᱤᱱᱤᱰ ᱮ ᱮᱢᱟ᱾ ᱱᱤᱭᱟᱹ ᱚᱠᱛᱮ ᱡᱩᱫᱤ ᱞᱚᱜᱚᱱ ᱞᱚᱜᱚᱱ ᱚᱲᱟᱜ ᱛᱮ ᱦᱤᱡᱩᱜᱼᱟ, ᱟᱡ ᱵᱟᱵᱟ ᱫᱚᱢᱮᱭ ᱨᱩᱦᱮᱫᱟ᱾ ᱚᱱᱟᱛᱮ ᱨᱩᱯᱟᱹ ᱩᱭᱦᱟᱹᱨ ᱠᱟᱛᱮ ᱨᱮᱦᱚᱸ ᱢᱚᱱᱮ ᱠᱮᱴᱮᱡ ᱠᱟᱛᱮ ᱯᱟᱲᱦᱟᱣ ᱮ ᱨᱤᱠᱤᱲ ᱟᱠᱟᱫᱟ᱾ ᱮᱱᱛᱮ ᱨᱮᱦᱚᱸ ᱡᱩᱞᱩᱜ ᱰᱤᱵᱟᱹ ᱨᱮ ᱥᱩᱱᱩᱢ ᱛᱟᱦᱮᱱ ᱠᱷᱟᱱ ᱛᱚ ᱡᱩᱞᱩᱜ ᱜᱮᱭᱟ᱾ ᱟᱨ ᱱᱚᱛᱮ ᱨᱩᱯᱟᱹ, ᱨᱩᱯᱟᱹ ᱢᱟᱹᱭ ᱦᱚᱸ ᱨᱟᱡᱮᱱ ᱦᱳᱥᱴᱮᱞ ᱪᱟᱞᱟᱣᱮᱱ ᱛᱟᱭᱚᱢ ᱠᱷᱚᱱ ᱫᱚ ᱪᱤᱠᱟᱹ ᱪᱚᱝ ᱨᱟᱹᱥᱠᱟᱹ ᱥᱟᱺᱦᱤᱡ ᱵᱟᱭ ᱵᱩᱡᱷᱟᱹᱜ ᱠᱟᱱᱟ᱾ ᱜᱚᱥᱚ ᱵᱮᱸᱜᱟᱲ ᱞᱮᱠᱟ ᱜᱚᱥᱚ ᱢᱮᱫᱦᱟ ᱠᱟᱛᱮ ᱜᱮ ᱢᱮᱱᱟᱭᱟ᱾ ᱥᱟᱨᱟ ᱜᱷᱟᱹᱲᱤᱡ ᱩᱭᱦᱟᱹᱨᱮ ᱠᱟᱱᱟᱭ ᱟᱭᱟᱜ ᱢᱚᱱᱮ ᱛᱟᱞᱟ ᱨᱤᱱᱤᱡ ᱨᱟᱡᱮᱱ᱾ ᱩᱭᱦᱟᱹᱨ ᱦᱮᱡ ᱟᱭ ᱠᱟᱱᱟ ᱵᱟᱹᱨᱩ ᱥᱚᱠᱲᱟ ᱡᱷᱟᱨᱱᱟ ᱰᱟᱹᱰᱤ ᱨᱮ ᱢᱤᱫ ᱛᱮ ᱛᱩᱯᱩᱱ ᱦᱤᱡᱩᱜ ᱥᱮᱱᱚᱜ᱾ ᱩᱭᱦᱟᱹᱨ ᱮᱫᱟᱭ ᱞᱮᱯᱮ ᱰᱩᱝᱨᱤ ᱞᱟᱹᱯᱩᱜ ᱛᱟᱯᱚᱞ ᱨᱮᱱᱟᱜ ᱠᱩᱨᱩᱡ ᱩᱢᱩᱞ ᱨᱮ ᱫᱩᱲᱩᱵ ᱠᱟᱛᱮ ᱛᱤ ᱪᱮᱛᱟᱱ ᱛᱤ ᱫᱚᱦᱚ ᱠᱟᱛᱮ ᱠᱷᱟᱯᱟᱭ ᱠᱷᱚᱯᱚᱭ ᱜᱟᱞᱢᱟᱨᱟᱣ᱾ ᱢᱚᱱᱮ ᱡᱤᱣᱤ ᱮᱠᱟᱞ ᱵᱷᱟᱜᱤ ᱜᱮ ᱵᱟᱭ ᱵᱩᱡᱷᱟᱹᱣ ᱮᱫᱟ᱾ ᱥᱟᱨᱟ ᱜᱷᱟᱹᱲᱤ ᱨᱟᱡᱮᱱ ᱥᱟᱶᱛᱮ ᱥᱚᱸᱜᱮ ᱛᱮ ᱛᱟᱦᱮᱱ ᱥᱟᱱᱟᱭᱮ ᱠᱟᱱᱟ᱾ ᱚᱱᱟᱛᱮ ᱥᱚᱫᱚᱨᱜᱷᱟᱴ ᱯᱟᱛᱟ ᱨᱮ ᱧᱟᱯᱟᱢᱚᱜ ᱞᱟᱹᱜᱤᱫ ᱛᱮ ᱵᱮᱣᱨᱟᱭ ᱠᱩᱞ ᱠᱮᱫᱟ ᱟᱡ ᱨᱮᱱ ᱫᱩᱞᱟᱹᱲᱩ ᱨᱟᱡᱮᱱ ᱴᱷᱮᱱ᱾ ᱟᱹᱰᱤ ᱫᱤᱱ ᱧᱟᱯᱟᱢ ᱵᱟᱝ, ᱡᱟᱹᱱᱤᱡ ᱮᱢ ᱦᱤᱲᱤᱧ ᱠᱤᱫᱤᱧᱟ᱾ ᱟᱢᱮᱢ ᱦᱤᱲᱤᱧ ᱟᱠᱟᱫᱤᱧ ᱨᱮᱦᱚᱸ ᱤᱧ ᱫᱚ ᱛᱤᱥ ᱦᱚᱸ ᱵᱟᱹᱧ ᱦᱤᱲᱤᱧ ᱠᱮᱢᱟ᱾ ᱟᱢ ᱜᱮ ᱤᱧᱤᱡ ᱪᱷᱟᱛᱟ ᱫᱟᱨᱮ᱾ ᱟᱢ ᱵᱮᱜᱚᱨ ᱚᱠᱚᱭ ᱜᱮ ᱤᱧᱟᱹᱜ ᱚᱱᱛᱚᱨ ᱵᱷᱤᱛᱟᱹᱨ ᱨᱮ ᱫᱟᱣ ᱵᱟᱝ ᱤᱧ ᱮᱢᱟ ᱠᱚᱣᱟ᱾ ᱱᱤᱛ ᱨᱮᱦᱚᱸ ᱵᱟᱝ, ᱟᱨ ᱨᱮᱦᱚᱸ ᱵᱟᱝ᱾ ᱟᱢ ᱵᱮᱜᱚᱨ ᱚᱠᱚᱭ ᱜᱮ ᱵᱟᱝ᱾ ᱟᱢ ᱟᱛᱮ ᱜᱮ ᱤᱧ ᱫᱩᱧ ᱚᱲᱟᱜ ᱥᱚᱝᱥᱟᱨ᱾ ᱟᱢ ᱵᱟᱹᱱᱩᱢ ᱢᱮᱛᱮ, ᱟᱢ ᱥᱟᱶᱛᱮ ᱟᱹᱰᱤ ᱫᱤᱱ ᱧᱟᱯᱟᱢ ᱵᱟᱝᱛᱮ ᱢᱚᱱᱮ ᱡᱤᱣᱤ ᱮᱠᱟᱞ ᱵᱷᱟᱜᱮ ᱜᱮ ᱵᱟᱹᱧ ᱵᱩᱡᱷᱟᱹᱣ ᱮᱫᱟ᱾ ᱥᱟᱨᱟ ᱜᱷᱟᱹᱲᱤ ᱥᱟᱨᱟ ᱵᱮᱲᱟ ᱟᱢ ᱥᱩᱨᱛᱮ ᱛᱟᱦᱮᱱ ᱥᱟᱱᱟᱧ ᱠᱟᱱᱟ᱾ ᱚᱱᱟᱛᱮ ᱟᱢ ᱴᱷᱮᱱ ᱤᱧᱟᱜ ᱱᱮᱦᱚᱨ, ᱡᱟᱦᱟᱸ ᱛᱤᱱᱟᱹᱜ ᱮ ᱫᱟᱜ ᱡᱟᱹᱯᱩᱫ ᱨᱮᱦᱚᱸ ᱥᱚᱫᱚᱨᱜᱷᱟᱴ ᱯᱟᱛᱟ ᱧᱮᱞ ᱟᱥᱚᱠᱟᱭᱛᱮᱢ ᱦᱤᱡᱩᱜ ᱠᱟᱱ ᱜᱮᱭᱟ᱾ ᱟᱨ ᱯᱟᱛᱟ ᱴᱟᱺᱰᱤ ᱨᱮ ᱧᱟᱯᱟᱢ ᱫᱚ ᱮᱠᱟᱞ ᱟᱞᱚᱞᱟᱝ ᱟᱯᱟᱫᱚᱜ ᱢᱟ ᱵᱟᱲᱮ᱾ ᱵᱮᱣᱨᱟ ᱯᱟᱲᱦᱟᱣ ᱢᱩᱪᱟᱹᱫ ᱛᱚᱨᱟ ᱨᱟᱡᱮᱱᱟᱜ ᱚᱱᱛᱚᱨ ᱪᱩᱞᱦᱟᱹ ᱪᱮᱛᱟᱱ ᱪᱚᱸᱫᱟ ᱴᱩᱠᱩᱡ ᱞᱮᱠᱟ ᱦᱮᱰᱮᱡ ᱨᱟᱠᱟᱵ ᱮᱱ ᱛᱟᱭᱟ᱾ ᱠᱷᱟᱧᱪᱟ ᱨᱮᱱ ᱪᱮᱬᱮ ᱞᱮᱠᱟ ᱟᱠ ᱵᱟᱠ ᱮ ᱵᱩᱡᱷᱟᱹᱣ ᱮᱫᱟ, ᱛᱤᱨᱮᱭ ᱧᱟᱯᱟᱢᱟ ᱟᱡ ᱨᱮᱱ ᱫᱩᱞᱟᱹᱲᱤᱭᱟᱹ ᱨᱩᱯᱟᱹ ᱥᱟᱶᱛᱮ᱾ ᱛᱮᱦᱮᱧ ᱧᱤᱫᱟᱹ ᱟᱸᱜᱟ ᱞᱮᱱᱠᱷᱟᱱ ᱜᱮ ᱜᱟᱯᱟ ᱟᱸᱜᱟ ᱛᱚᱨᱟ ᱠᱷᱚᱱ ᱥᱚᱫᱚᱨ ᱜᱷᱟᱴ ᱨᱮ ᱢᱤᱫ ᱢᱟᱨᱟᱝ ᱯᱟᱛᱟ᱾ ᱵᱤᱪᱷᱱᱟᱹ ᱨᱮ ᱜᱤᱛᱤᱡ ᱠᱟᱛᱮ ᱟᱠᱩᱴ ᱯᱟᱠᱩᱴᱚᱜ ᱠᱟᱱᱟᱭ, ᱜᱷᱟᱱᱮ ᱜᱮ ᱥᱚᱲᱛᱟᱜ ᱠᱟᱱᱟ, ᱜᱷᱟᱱᱮ ᱜᱮ ᱛᱟᱵᱮᱨᱚᱜ ᱠᱟᱱᱟ᱾ ᱥᱟᱨᱟᱫᱤᱱ ᱩᱭᱦᱟᱹᱨ ᱦᱮᱡ ᱟᱭ ᱠᱟᱱᱟ ᱫᱩᱞᱟᱹᱲᱤᱭᱟᱹ ᱛᱟᱭᱟᱜ ᱚᱞ ᱠᱩᱞ ᱵᱮᱣᱨᱟ ᱨᱮᱱᱟᱜ ᱠᱟᱛᱷᱟ᱾ ᱠᱷᱟᱱ ᱜᱮ ᱨᱩᱯᱟᱹᱣᱟᱜ ᱢᱩᱠᱷᱟᱹᱱ ᱦᱮᱞᱠᱟᱣ ᱨᱟᱠᱟᱵ ᱟᱭ ᱠᱟᱱᱟ ᱟᱭᱟᱜ ᱢᱮᱫ ᱥᱟᱢᱟᱝ ᱨᱮ᱾ ᱜᱤᱛᱤᱡ ᱜᱤᱛᱤᱡ ᱦᱤᱱᱟᱹ ᱱᱤᱭᱟᱹ ᱩᱭᱦᱟᱹᱨ ᱮᱫᱟ, ᱩᱭᱦᱟᱹᱨ ᱩᱭᱦᱟᱹᱨ ᱛᱮ ᱛᱤᱨᱪᱚᱭ ᱢᱮᱫ ᱠᱤᱱ ᱫᱚ ᱞᱟᱴᱷᱟ ᱢᱤᱫ ᱮᱱ ᱛᱟᱭᱟ᱾ ᱫᱚᱥᱟᱨ ᱦᱤᱞᱳᱜ ᱥᱚᱫᱚᱨ ᱜᱷᱟᱴ ᱨᱮ ᱢᱤᱫ ᱢᱟᱨᱟᱝ ᱯᱟᱛᱟ᱾ ᱟᱸᱜᱟ ᱛᱚᱨᱟ ᱠᱷᱚᱱ ᱜᱮ ᱨᱟᱡᱮᱱ ᱥᱟᱯᱲᱟᱜ ᱠᱟᱱᱟᱭ ᱦᱳᱥᱴᱮᱞ ᱠᱷᱚᱱ ᱯᱟᱛᱟ ᱧᱮᱞ ᱪᱟᱞᱟᱜ ᱞᱟᱹᱜᱤᱫ᱾ ᱫᱟᱠᱟ ᱡᱚᱢ ᱛᱚᱨᱟ ᱪᱤᱨᱩᱰᱤ ᱦᱳᱥᱴᱮᱞ ᱠᱷᱚᱱ ᱜᱮ ᱢᱚᱱᱮ ᱜᱩᱢᱟᱹᱱ ᱠᱟᱛᱮ ᱛᱟᱲᱟᱢ ᱟᱠᱟᱫᱟᱭ ᱦᱮᱸᱫᱮ ᱨᱤᱞᱤᱯ ᱪᱮᱛᱟᱱ ᱥᱚᱫᱚᱨ ᱜᱷᱟᱴ ᱯᱟᱛᱟ ᱧᱮᱞ ᱪᱟᱞᱟᱜ ᱰᱟᱹᱦᱤ ᱥᱮᱱ᱾ ᱟᱨ ᱱᱚᱛᱮ ᱨᱩᱯᱟᱹ ᱢᱟᱹᱭ ᱦᱚᱸ ᱡᱚᱡᱚᱰᱤ ᱟᱹᱛᱩ ᱜᱟᱛᱮ ᱠᱩᱲᱤ ᱠᱚ ᱥᱟᱶᱛᱮ ᱢᱚᱦᱰᱟ ᱟᱠᱟᱱᱟᱭ ᱥᱚᱫᱚᱨ ᱜᱷᱟᱴ ᱯᱟᱛᱟ ᱧᱮᱞ ᱪᱟᱞᱟᱜ ᱦᱚᱨ ᱪᱮᱛᱟᱱ ᱛᱮ᱾ ᱪᱟᱞᱟᱜ ᱪᱟᱞᱟᱜ ᱜᱟᱛᱮ ᱠᱩᱲᱤ ᱠᱚ ᱟᱭᱢᱟ ᱱᱟᱱᱟ ᱦᱩᱱᱟᱹᱨ ᱠᱚ ᱜᱟᱞᱢᱟᱨᱟᱣ ᱮᱫᱟ ᱟᱨ ᱠᱚ ᱞᱟᱸᱫᱟᱭᱮᱫᱟ᱾ ᱟᱹᱰᱤ ᱨᱟᱹᱥᱠᱟᱹ ᱛᱟᱞᱟ ᱛᱮᱠᱚ ᱛᱟᱲᱟᱢ ᱟᱠᱟᱫᱟ ᱥᱚᱫᱚᱨ ᱜᱷᱟᱴ ᱯᱟᱛᱟ ᱧᱮᱞ ᱪᱟᱞᱟᱜ ᱦᱚᱨ ᱪᱮᱛᱟᱱ᱾ ᱢᱮᱱᱠᱷᱟᱱ ᱨᱩᱯᱟᱹ ᱢᱟᱹᱭ ᱫᱚ ᱜᱟᱛᱮ ᱠᱚᱣᱟᱜ ᱜᱟᱞᱢᱟᱨᱟᱣ ᱟᱸᱡᱚᱢ ᱠᱟᱛᱮ ᱱᱟᱥᱮ ᱦᱚᱸ ᱵᱟᱭ ᱞᱩᱛᱩᱨᱟᱜ ᱠᱟᱱᱟ᱾ ᱜᱟᱛᱮ ᱠᱩᱲᱤ ᱠᱚ ᱛᱟᱭ ᱩᱱᱟᱹᱜ ᱦᱟᱫ ᱦᱟᱫ ᱠᱷᱟᱫ ᱠᱷᱟᱫ ᱠᱚ ᱞᱟᱸᱫᱟᱭᱮᱫᱟ, ᱚᱱᱟ ᱟᱸᱡᱚᱢ ᱛᱮ ᱟᱡ ᱫᱚ ᱢᱤᱫ ᱫᱷᱟᱣ ᱦᱚᱸ ᱵᱟᱭ ᱞᱟᱸᱫᱟ ᱞᱮᱫᱟ᱾ ᱥᱟᱨᱟ ᱜᱷᱟᱹᱲᱤᱡ ᱢᱚᱱᱮᱨᱮ ᱢᱤᱫᱴᱟᱝ ᱠᱩᱠᱞᱤ ᱜᱮ ᱛᱟᱠᱮᱨᱟᱭ ᱠᱟᱱᱟ, ᱯᱟᱪᱷᱮᱫ ᱵᱟᱹᱞᱤᱧ ᱧᱟᱯᱟᱢ? ᱯᱟᱛᱟ ᱴᱟᱺᱰᱤ ᱥᱮᱴᱮᱨ ᱠᱟᱛᱮᱫ ᱢᱤᱫ ᱫᱷᱟᱣ ᱟᱹᱣᱨᱤ ᱫᱟᱬᱟ ᱟᱹᱪᱩᱨ ᱛᱮᱜᱮ ᱧᱟᱯᱟᱢ ᱮᱱᱟ ᱠᱤᱱ ᱨᱟᱡᱮᱱ ᱟᱨ ᱨᱩᱯᱟᱹ᱾ ᱵᱟᱱᱟ ᱦᱚᱲᱟᱜ ᱵᱮᱥᱟᱹᱜᱩᱱ ᱢᱚᱱᱮᱨᱮ ᱥᱮᱴᱮᱨ ᱮᱱᱟ ᱥᱟᱹᱜᱩᱱ᱾ ᱥᱤᱸᱜᱟᱹᱲ ᱛᱚᱨᱟ ᱡᱷᱤᱸᱜᱟᱹ ᱵᱟᱦᱟ ᱥᱟᱲᱚᱜ ᱞᱮᱠᱟ ᱵᱟᱱᱟ ᱦᱚᱲᱟᱜ ᱠᱚᱲᱟᱢ ᱚᱥᱟᱨ ᱮᱱ ᱛᱟᱹᱠᱤᱱᱟ᱾ ᱨᱟᱡᱮᱱ ᱟᱨ ᱨᱩᱯᱟᱹ ᱢᱤᱫ ᱥᱚᱸᱜᱮ ᱛᱮ ᱫᱟᱬᱟᱱ ᱠᱟᱱᱟ ᱠᱤᱱ ᱯᱟᱛᱟ ᱴᱟᱺᱰᱤ ᱨᱮ᱾ ᱫᱟᱬᱟ ᱫᱟᱬᱟ ᱱᱟᱱᱟ ᱦᱩᱱᱟᱹᱨ ᱠᱤᱱ ᱜᱟᱞᱢᱟᱨᱟᱣ ᱮᱫᱟ᱾ ᱜᱟᱞᱢᱟᱨᱟᱣ ᱜᱮ ᱵᱟᱝ ᱛᱚᱯᱟᱜᱚᱜ ᱠᱟᱱ ᱛᱟᱹᱠᱤᱱᱟ᱾ ᱪᱮᱫᱟᱜ ᱮᱱᱛᱮᱫ ᱛᱚᱯᱟᱜᱚᱜ ᱛᱟᱹᱠᱤᱱᱟ? ᱧᱟᱯᱟᱢ ᱦᱚᱸᱛᱚ ᱟᱹᱰᱤ ᱫᱤᱱ ᱵᱟᱫᱽ ᱨᱮ᱾ ᱜᱟᱞᱢᱟᱨᱟᱣ ᱜᱟᱞᱢᱟᱨᱟᱣ ᱨᱩᱯᱟᱹᱭ ᱢᱮᱱ ᱜᱚᱫ ᱠᱮᱫᱟ, ᱨᱟᱡᱮᱱ ᱫᱟ, ᱵᱟᱹᱧ ᱞᱟᱹᱭ ᱠᱮᱭᱟ, ᱟᱞᱟᱝᱟᱜ ᱱᱚᱣᱟ ᱛᱚᱯᱚᱞ ᱫᱩᱞᱟᱹᱲ ᱛᱟᱦᱮᱱᱟ ᱥᱮ ᱵᱟᱝ᱾ ᱩᱱ ᱚᱠᱛᱚ ᱨᱟᱡᱮᱱ ᱨᱩᱯᱟᱹᱣᱟᱜ ᱛᱤ ᱨᱮ ᱥᱟᱵ ᱠᱟᱛᱮ, ᱧᱤᱫᱟᱹ ᱪᱟᱸᱫᱚ ᱥᱟᱹᱠᱷᱤ ᱫᱚᱦᱚ ᱠᱟᱛᱮ ᱨᱩᱯᱟᱹ ᱠᱟᱛᱷᱟᱭ ᱮᱢᱟᱫᱮ ᱛᱟᱦᱮᱸᱫ᱾ ᱟᱢ ᱵᱮᱜᱚᱨ ᱚᱠᱚᱭ ᱜᱮ ᱵᱟᱹᱧ ᱛᱟᱞᱟ ᱚᱲᱟᱜ ᱠᱚᱣᱟ᱾ ᱟᱢ ᱟᱛᱮᱫ ᱜᱮ ᱤᱧ ᱫᱩᱧ ᱚᱲᱟᱜ ᱥᱚᱝᱥᱟᱨᱟ, ᱟᱢ ᱜᱮ ᱜᱚᱴᱟ ᱡᱤᱭᱚᱱᱤᱧ ᱫᱩᱞᱟᱹᱲ ᱢᱮᱭᱟ᱾ ᱫᱷᱟᱹᱨᱛᱤ ᱢᱟᱞᱚᱴᱚᱜ ᱨᱮᱦᱚᱸ, ᱥᱮᱨᱢᱟ ᱫᱷᱟᱥᱟᱜ ᱨᱮᱦᱚᱸ, ᱟᱞᱟᱝᱟᱜ ᱱᱚᱣᱟ ᱥᱟᱹᱜᱟᱹᱭ ᱛᱤᱥ ᱨᱮᱦᱚᱸ ᱵᱟᱝ ᱛᱚᱯᱟᱜᱚᱜᱼᱟ᱾ ᱡᱟᱣᱜᱮ ᱫᱩᱞᱟᱹᱲ ᱡᱤᱭᱟᱹᱲ ᱛᱟᱦᱮᱱᱟ, ᱱᱤᱛ ᱨᱮᱦᱚᱸ ᱟᱞᱟᱝ ᱜᱮ, ᱟᱨ ᱨᱮᱦᱚᱸ ᱟᱞᱟᱝ ᱜᱮ᱾ ᱨᱩᱯᱟᱹ ᱨᱟᱡᱮᱱᱟᱜ ᱠᱟᱛᱷᱟ ᱞᱮᱠᱟᱛᱮ ᱨᱟᱡᱮᱱ ᱟᱹᱰᱤ ᱜᱮ ᱯᱟᱹᱛᱭᱟᱹᱣ ᱟᱫᱮ ᱛᱟᱦᱮᱸ ᱠᱟᱱᱟ᱾ ᱟᱹᱰᱤ ᱨᱟᱹᱥᱠᱟᱹ ᱛᱟᱞᱟᱛᱮ ᱚᱜᱚᱢ ᱫᱚᱨᱭᱟ ᱫᱩᱞᱟᱹᱲ ᱫᱚᱨᱭᱟ ᱨᱮᱭ ᱩᱱᱩᱢ ᱮᱱᱮᱡ ᱠᱟᱱ ᱛᱟᱦᱮᱸ ᱠᱟᱱᱟ᱾ ᱨᱩᱯᱟᱹ ᱟᱸᱥ ᱞᱮᱱᱟᱭ ᱟᱹᱠᱤᱱᱟᱜ ᱫᱩᱞᱟᱹᱲ ᱫᱚᱨᱭᱟ ᱪᱮᱛᱟᱱ ᱢᱤᱫ ᱯᱚᱨᱟᱭᱱᱤ ᱦᱩᱭ ᱠᱟᱛᱮ ᱟᱹᱠᱤᱱᱟᱜ ᱥᱚᱝᱥᱟᱨ ᱡᱤᱭᱚᱱ ᱨᱮ ᱢᱚᱦᱚᱠ ᱥᱚ ᱥᱚᱸᱫᱷᱟᱲ ᱚᱴᱟᱝ᱾ ᱟᱨ ᱚᱱᱟ ᱟᱸᱥ ᱛᱮᱜᱮ ᱨᱩᱯᱟᱹ ᱨᱩᱣᱟᱹᱲ ᱦᱚᱪᱚ ᱟᱠᱟᱫ ᱠᱚᱣᱟᱭ ᱟᱭᱢᱟ ᱟᱭᱢᱟ ᱱᱟᱣᱟ ᱯᱮᱲᱟ᱾ ᱛᱟᱲᱟᱢ ᱯᱟᱨᱚᱢ ᱟᱠᱟᱫᱟᱭ ᱟᱯᱟ ᱵᱟᱨᱮ ᱢᱟᱱᱟ ᱠᱟᱛᱷᱟ, ᱠᱚᱞᱥᱟ ᱞᱚᱴᱚᱢ ᱟᱠᱟᱫᱟᱭ ᱟᱯᱟ ᱵᱟᱨᱮ ᱢᱟᱹᱱ ᱥᱚᱢᱢᱟᱱ᱾ ᱱᱤᱛᱚᱜ ᱫᱚ ᱟᱫᱚ ᱯᱮᱲᱟ ᱦᱚᱸ ᱵᱟᱝ ᱠᱚ ᱦᱤᱡᱩᱜ ᱠᱟᱱᱟ᱾ ᱯᱟᱹᱦᱤᱞ ᱨᱩᱯ ᱦᱚᱸ ᱟᱸᱫᱳᱲ ᱟᱠᱟᱱ ᱛᱟᱭᱟ᱾ ᱯᱟᱹᱦᱤᱞ ᱞᱮᱠᱟ ᱥᱚᱱᱮᱨ ᱯᱟᱨᱟᱠ ᱨᱩᱯ ᱦᱚᱸ ᱵᱟᱹᱱᱩᱜ ᱛᱟᱭᱟ᱾ ᱨᱟᱡᱮᱱ ᱫᱚ ᱚᱞᱚᱜ ᱠᱚᱲᱟ, ᱢᱟᱥᱴᱟᱨ ᱦᱚᱯᱚᱱ, ᱮᱠᱞᱟᱜ ᱜᱮᱭᱟᱭ᱾ ᱚᱱᱟ ᱴᱚᱞᱟ ᱯᱟᱲᱟ ᱨᱮᱫᱚ ᱟᱠᱚ ᱜᱮᱠᱚ ᱠᱤᱥᱟᱹᱲᱟ᱾ ᱨᱩᱯᱟᱹ ᱵᱟᱯᱞᱟᱭᱮ ᱞᱟᱡᱟᱣᱮ ᱵᱩᱡᱷᱟᱹᱣ ᱮᱫᱟ ᱟᱨ ᱟᱠᱚ ᱚᱲᱟᱜ ᱦᱚᱲ ᱦᱚᱸ ᱵᱟᱝ ᱠᱚ ᱠᱩᱥᱤᱜ ᱠᱟᱱᱟ᱾ ᱚᱱᱟ ᱛᱮᱜᱮ ᱛᱚ ᱛᱮᱦᱮᱧ ᱨᱟᱡᱮᱱ ᱯᱷᱟᱹᱜᱩᱱ ᱵᱚᱸᱜᱟ ᱨᱮᱭᱟᱜ ᱥᱟᱹᱜᱩᱱ ᱢᱟᱦᱟ ᱨᱮ ᱨᱟᱡᱟᱱ ᱵᱟᱡᱟᱱ ᱰᱚᱢ ᱱᱟᱹᱴᱩᱣᱟᱹ ᱟᱛᱮ, ᱨᱟᱹᱦᱤ ᱪᱮᱛᱟᱱ ᱫᱟᱹᱦᱲᱤ ᱠᱟᱛᱮ, ᱥᱟᱸᱜᱮ ᱵᱟᱹᱨᱭᱟᱹᱛ ᱟᱛᱮ ᱨᱟᱡᱮᱱ ᱢᱚᱦᱰᱟ ᱟᱠᱟᱱᱟᱭ ᱦᱮᱸᱥᱮᱞᱰᱤ ᱟᱹᱛᱩ ᱛᱮ ᱨᱟᱦᱞᱟ ᱵᱟᱯᱞᱟᱭᱮ᱾ ᱚᱱᱮ ᱚᱱᱟ ᱠᱚ ᱠᱟᱛᱷᱟ ᱜᱮ ᱠᱩᱰᱟᱹᱢ ᱯᱤᱸᱰᱟᱹ ᱨᱮ ᱫᱩᱲᱩᱵ ᱠᱟᱛᱮ ᱨᱩᱯᱟᱹ ᱫᱚᱭ ᱜᱩᱱᱤ ᱵᱷᱟᱹᱵᱤᱜ ᱠᱟᱱᱟ᱾ ᱨᱟᱡᱮᱱᱟᱜ ᱵᱟᱯᱞᱟ ᱨᱮ ᱛᱤᱱᱟᱹᱜ ᱫᱚᱝ ᱮᱱᱮᱡ ᱨᱮᱱᱟᱜ ᱨᱩ ᱨᱟᱣᱟᱜ ᱠᱟᱱᱟ, ᱩᱱᱟᱹᱜ ᱜᱮ ᱨᱩᱯᱟᱹᱣᱟᱜ ᱢᱮᱫ ᱫᱟᱜ ᱠᱚᱲᱟᱢ ᱪᱮᱛᱟᱱ ᱞᱤᱸᱜᱤᱱ ᱠᱟᱱᱟ᱾ ᱦᱟᱭ ᱪᱚ ᱟᱛᱮ ᱨᱟᱜ ᱨᱟᱜ ᱛᱮᱭ ᱢᱮᱱ ᱡᱚᱝ ᱠᱟᱱᱟ᱾ ᱡᱟᱦᱟᱸᱭᱟᱜ ᱫᱩᱞᱟᱹᱲ ᱠᱷᱟᱹᱛᱤᱨ ᱫᱟᱬᱟ ᱞᱤᱫᱟᱹᱧ ᱦᱟᱴ ᱯᱟᱛᱟ, ᱡᱟᱦᱟᱸᱭᱟᱜ ᱫᱩᱞᱟᱹᱲ ᱠᱷᱟᱹᱛᱤᱨ ᱫᱮᱭᱟ ᱞᱤᱫᱟᱹᱧ ᱟᱭᱳ ᱵᱟᱵᱟ ᱮᱜᱮᱨ, ᱛᱟᱲᱟᱢ ᱯᱟᱨᱚᱢ ᱞᱤᱫᱟᱹᱧ ᱟᱭᱳ ᱵᱟᱵᱟ, ᱫᱟᱹᱭ ᱛᱮᱭᱟᱝ, ᱦᱤᱞᱤ ᱫᱟᱫᱟ, ᱵᱚᱠᱚ ᱵᱚᱭᱦᱟ ᱢᱟᱭᱟ ᱠᱟᱛᱷᱟ, ᱡᱟᱦᱟᱸᱭᱟᱜ ᱠᱟᱛᱷᱟ ᱞᱮᱠᱟᱛᱮ ᱟᱯᱟ ᱵᱟᱨᱮ ᱨᱩᱣᱟᱹᱲ ᱦᱚᱪᱚ ᱟᱠᱟᱫ ᱠᱚᱣᱟᱹᱧ ᱟᱭᱢᱟ ᱟᱭᱢᱟ ᱱᱟᱣᱟ ᱯᱮᱲᱟ᱾ ᱟᱨ ᱛᱮᱦᱮᱧ ᱩᱱᱤ ᱨᱟᱡᱮᱱ ᱤᱧ ᱨᱮᱱ ᱱᱟᱣᱟ ᱯᱮᱲᱟ ᱨᱩᱣᱟᱹᱲ ᱦᱚᱪᱚ ᱠᱟᱛᱮ, ᱤᱧᱟᱹᱜ ᱨᱩᱯ ᱟᱸᱫᱳᱲ ᱦᱚᱪᱚ ᱠᱟᱛᱮ, ᱤᱧᱟᱹᱜ ᱫᱩᱞᱟᱹᱲ ᱦᱤᱲᱤᱧ ᱠᱟᱛᱮ, ᱤᱧ ᱴᱷᱮᱱ ᱠᱟᱛᱷᱟ ᱮᱢ ᱠᱟᱛᱮ ᱛᱮᱦᱮᱧ ᱨᱟᱦᱞᱟᱭ ᱵᱟᱯᱞᱟ ᱟᱹᱜᱩᱭᱮ ᱠᱟᱱᱟ᱾ ᱡᱟᱦᱟᱸᱭ ᱤᱧ ᱫᱩᱞᱟᱹᱲ ᱞᱮᱫᱮ ᱛᱟᱦᱮᱸᱫ ᱢᱚᱱᱮ ᱯᱮᱨᱮᱡ, ᱩᱱᱤ ᱛᱮᱦᱮᱧ ᱪᱤᱠᱟᱹᱛᱮ ᱨᱟᱦᱞᱟᱭ ᱵᱟᱯᱞᱟ ᱟᱹᱜᱩ ᱫᱟᱲᱮᱭᱟᱭ ᱠᱟᱱᱟ? ᱛᱚᱵᱮ ᱠᱤ ᱫᱩᱞᱟᱹᱲ ᱢᱮᱱᱛᱮ ᱪᱮᱫ ᱜᱮ ᱵᱟᱹᱱᱩᱜᱼᱟ? ᱫᱩᱞᱟᱹᱲ ᱢᱮᱱᱟᱜ ᱠᱷᱟᱱ ᱫᱩᱞᱟᱹᱲ ᱫᱚ ᱚᱠᱟᱨᱮ? ᱫᱩᱞᱟᱹᱲ ᱢᱮᱱᱟᱜ ᱠᱷᱟᱱ ᱫᱩᱞᱟᱹᱲ ᱫᱚ ᱚᱠᱟᱨᱮ? ᱱᱚᱣᱟ ᱜᱟᱭᱟᱱ ᱜᱟᱞᱟᱝ ᱠᱟᱹᱦᱱᱤ ᱯᱮ ᱟᱸᱡᱚᱢ ᱠᱮᱫ ᱛᱟᱵᱚᱱᱟ᱾ ᱠᱟᱹᱦᱱᱤ ᱫᱚᱭ ᱞᱟᱹᱭ ᱠᱮᱫᱟ ᱫᱤᱡᱚᱯᱚᱫᱚ ᱦᱟᱸᱥᱫᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱢᱩᱫᱟᱹᱢ ᱥᱚᱨᱮᱱ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱢᱩᱫᱟᱹᱢ ᱥᱚᱨᱮᱱ᱾ ᱢᱤᱭᱟᱹᱧ ᱮᱱᱦᱚᱸ ᱪᱤᱴᱷᱟ ᱪᱤᱴᱷᱟ᱾ ᱢᱩᱫᱟᱹᱢ ᱥᱚᱨᱮᱱ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱞᱮᱱᱟ ᱢᱩᱫᱟᱹᱢ ᱥᱚᱨᱮᱱ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾